ᱛᱮᱦᱮᱧ ᱢᱟᱹᱡᱷᱤ ᱯᱟᱨᱜᱟᱱᱟ ᱟᱛᱟᱨ ᱛᱚᱨᱚᱡ ᱠᱮᱫ ᱠᱚᱣᱟᱭ, ᱩᱱᱤ ᱞᱟᱹᱜᱤᱫ ᱱᱟᱯᱟᱭ ᱜᱮᱭᱟ᱾ ᱵᱮᱼᱤᱡᱽᱡᱚᱛ ᱠᱮᱫ ᱠᱚᱣᱟᱭ ᱥᱟᱞᱠᱷᱟᱱ ᱢᱩᱨᱢᱩ, ᱟᱵᱚᱨᱮᱱ ᱢᱟᱹᱡᱷᱤ ᱯᱟᱨᱜᱟᱱᱟ ᱠᱚ, ᱚᱱᱟ ᱫᱚ ᱱᱟᱯᱟᱭ ᱜᱮᱭᱟ᱾ ᱟᱡᱨᱮᱱ ᱪᱮᱞᱟ, ᱟᱡᱨᱮᱱ ᱠᱟᱹᱢᱤᱭᱟᱹ, ᱟᱡᱨᱮᱱ ᱪᱟᱢᱪᱟ ᱠᱚ ᱢᱮᱱᱟ᱾ ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱤᱫᱤ ᱠᱟᱛᱮ ᱤᱧ ᱟᱛᱚᱲ ᱵᱟᱛᱚᱲ ᱠᱟᱛᱷᱟᱧ ᱢᱮᱱ ᱠᱮᱜᱼᱟ, ᱟᱹᱲᱛᱤ ᱵᱟᱹᱲᱛᱤ ᱠᱟᱛᱷᱟᱧ ᱢᱮᱱ ᱠᱮᱜᱼᱟ, ᱚᱱᱟ ᱞᱟᱹᱜᱤᱫ ᱫᱚ ᱠᱷᱟᱨᱟᱯ ᱮᱱᱟ᱾ ᱡᱟᱦᱟᱸ ᱫᱚ ᱫᱷᱚᱢᱠᱟᱣ ᱠᱚ ᱮᱢᱚᱜ ᱠᱟᱱᱟ, FIR ᱟᱢᱟᱞᱮ, ᱠᱮᱥ ᱟᱢᱟᱞᱮ᱾ ᱚᱱᱟ ᱤᱭᱩᱴᱩᱵᱽ ᱨᱮᱵᱚᱱ ᱧᱮᱞᱮᱜᱼᱟ, ᱡᱟᱦᱟᱸ ᱛᱤᱱᱟᱹᱜ ᱜᱮ ᱤᱧᱟᱹᱜ ᱠᱟᱛᱷᱟ ᱯᱮ ᱟᱸᱡᱚᱢᱮᱫ ᱛᱟᱵᱚᱱᱟ, ᱡᱚᱛᱚ ᱴᱷᱟᱶ ᱨᱮᱜᱮ ᱱᱟᱥᱮᱱᱟᱜ ᱚᱞᱪᱤᱠᱤ ᱫᱚ ᱢᱮᱥᱟᱭ ᱛᱟᱵᱚᱱ ᱯᱮ᱾ ᱥᱮᱨᱮᱧ ᱨᱮᱱᱟᱜ ᱧᱩᱛᱩᱢ, ᱡᱟᱦᱟᱱᱟᱜ ᱜᱮᱵᱚᱱ ᱧᱩᱛᱩᱢᱟᱜ ᱠᱟᱱ, ᱡᱟᱦᱟᱱᱟᱜ ᱜᱮᱵᱚ ᱪᱷᱟᱹᱴᱭᱟᱹᱨᱮᱫ ᱥᱮᱨᱮᱧ ᱨᱮᱱᱟᱜ ᱧᱩᱛᱩᱢ, ᱟᱨ ᱵᱟᱠᱷᱟᱱ ᱡᱟᱦᱟᱱᱟᱜ ᱜᱮᱵᱚ ᱪᱤᱠᱟᱹᱭᱮᱫ, ᱡᱟᱦᱟᱸ ᱨᱮ ᱚᱞ ᱠᱟᱛᱮ ᱡᱟᱦᱟᱱᱟᱜ ᱜᱮᱵᱚ ᱥᱚᱫᱚᱨ ᱥᱟᱢᱟᱝᱮᱫ, ᱛᱚᱵᱮ ᱟᱵᱚᱣᱟᱜ ᱚᱞᱪᱤᱠᱤ ᱱᱟᱥᱮᱱᱟᱜ ᱫᱚ ᱞᱟᱴᱷᱟ ᱛᱟᱨᱟ ᱧᱚᱜ ᱠᱟᱜ ᱢᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ᱾ ᱚᱱᱮ ᱫᱚ ᱦᱚᱞᱟᱱᱚᱜ ᱢᱟᱫᱷᱮᱨᱚᱜ ᱟᱯᱮ ᱠᱚ ᱥᱟᱢᱟᱝ ᱨᱮ ᱵᱷᱤᱰᱤᱭᱳᱧ ᱥᱚᱫᱚᱨ ᱥᱟᱢᱟᱝ ᱟᱠᱟᱫ ᱛᱟᱵᱚᱱᱟ᱾ ᱥᱟᱞᱠᱷᱟᱱ ᱢᱩᱨᱢᱩ ᱤᱫᱤ ᱠᱟᱛᱮ ᱟᱹᱰᱤ ᱞᱮᱠᱟᱱ ᱠᱟᱛᱷᱟᱧ ᱨᱚᱲ ᱟᱠᱟᱫ ᱛᱟᱵᱚᱱᱟ᱾ ᱧᱮᱞᱮᱫ ᱜᱮᱭᱟ ᱯᱮ, ᱵᱟᱯᱮ ᱧᱮᱞ ᱟᱠᱟᱫ ᱠᱷᱟᱱ ᱧᱮᱞ ᱛᱟᱵᱚᱱ ᱯᱮ᱾ ᱛᱚᱵᱮ ᱚᱱᱟ ᱠᱚ ᱤᱫᱤ ᱠᱟᱛᱮ ᱜᱮ ᱟᱨᱦᱚᱸ ᱛᱮᱦᱮᱧ ᱫᱚ ᱠᱟᱛᱷᱟ ᱵᱚ ᱟᱛᱨᱮ ᱤᱫᱤᱭᱟ ᱥᱟᱞᱠᱷᱟᱱ ᱢᱩᱨᱢᱩ ᱤᱫᱤ ᱠᱟᱛᱮ᱾ ᱡᱟᱦᱟᱸ ᱵᱚ ᱨᱚᱲ ᱟᱠᱟᱫ ᱦᱚᱞᱟᱱᱚᱜ ᱢᱟᱫᱷᱮᱨᱚᱜ ᱵᱷᱤᱰᱤᱭᱳ ᱨᱮ, ᱡᱟᱦᱟᱸ ᱛᱤᱱᱟᱹᱜ ᱞᱟᱹᱴᱩ ᱞᱟᱹᱴᱩ ᱢᱟᱨᱟᱝ ᱢᱟᱨᱟᱝ ᱰᱷᱮᱨ ᱛᱮᱫ ᱠᱷᱟᱨᱟᱯ, ᱛᱚᱵᱮ ᱛᱮᱦᱮᱧᱟᱜ ᱱᱤᱛᱚᱜᱟᱜ ᱱᱚᱣᱟ ᱵᱷᱤᱰᱤᱭᱳ ᱨᱮᱫᱚ ᱟᱨᱦᱚᱸ ᱢᱟᱨᱟᱝ ᱢᱟᱨᱟᱝ ᱠᱟᱛᱷᱟ ᱵᱚ ᱨᱚᱲᱟ, ᱡᱟᱦᱟᱸ ᱫᱚ ᱞᱚᱜ ᱛᱟᱭ, ᱴᱷᱩᱜ ᱛᱟᱭ, ᱟᱨ ᱵᱟᱝ ᱯᱟᱹᱴᱩᱵᱚᱜ ᱛᱟᱭ᱾ ᱨᱚᱲᱟᱵᱚ, ᱨᱚᱲ ᱯᱟᱨᱚᱢᱟᱵᱚ᱾ ᱛᱚᱵᱮ ᱱᱚᱜᱼᱚᱭ ᱟᱵᱚ ᱠᱚᱣᱟᱜ ᱛᱟᱞᱟᱨᱮ, ᱟᱵᱚ ᱠᱚᱣᱟᱜ ᱚᱱᱛᱚᱨ ᱢᱚᱱᱮ ᱨᱮ, ᱢᱟᱹᱱᱢᱤ ᱠᱚᱣᱟᱜ ᱢᱚᱱᱮ ᱨᱮ ᱟᱹᱰᱤ ᱞᱮᱠᱟᱱ ᱩᱭᱦᱟᱹᱨ ᱵᱤᱪᱟᱹᱨ ᱢᱮᱱᱟᱜ ᱟᱠᱟᱫ ᱛᱟᱵᱚᱱᱟ᱾ ᱛᱚᱵᱮ ᱟᱵᱚᱣᱟᱜ ᱢᱚᱱᱮ ᱨᱮ ᱱᱚᱝᱠᱟᱱᱟᱜ ᱩᱭᱦᱟᱹᱨ ᱵᱟᱹᱱᱩᱜ ᱟᱠᱟᱫ ᱛᱟᱵᱚᱱᱟ ᱡᱮ ᱱᱤᱡᱮᱨᱟᱜ ᱵᱷᱩᱞ ᱱᱤᱡᱮ ᱛᱮᱫ ᱛᱮᱵᱚ ᱧᱮᱧᱟᱢᱟ ᱪᱮ ᱵᱚ ᱪᱤᱱᱦᱟᱹᱣᱟ᱾ ᱚᱠᱚᱭ ᱦᱚᱸ ᱵᱟᱵᱚ ᱞᱟᱹᱭᱚᱜᱼᱟ ᱡᱮ ᱤᱧ ᱫᱩᱧ ᱵᱷᱩᱞ ᱟᱠᱟᱫᱼᱟ, ᱤᱧ ᱫᱩᱧ ᱵᱟᱹᱲᱤᱡᱮᱫ ᱛᱟᱵᱚᱱᱟ ᱟᱨᱤᱧ ᱵᱟᱹᱲᱤᱡ ᱟᱠᱟᱫ ᱛᱟᱵᱚᱱᱟ᱾ ᱱᱚᱣᱟ ᱫᱚ ᱚᱠᱚᱭᱟᱜ ᱢᱚᱱᱮ ᱨᱮᱦᱚᱸ ᱯᱟᱞᱮ ᱪᱚᱝ ᱵᱟᱝ ᱥᱮᱯᱮᱧᱚᱜ ᱠᱟᱱ ᱛᱟᱵᱚᱱᱟ᱾ ᱛᱚᱵᱮ ᱥᱟᱞᱠᱷᱟᱱ ᱢᱩᱨᱢᱩ ᱤᱫᱤ ᱠᱟᱛᱮ ᱤᱧ ᱡᱟᱦᱟᱸ ᱠᱟᱛᱷᱟᱧ ᱨᱚᱲ ᱟᱠᱟᱫ ᱫᱚ, ᱚᱱᱟ ᱠᱚ ᱤᱫᱤ ᱠᱟᱛᱮ ᱫᱚ ᱱᱟᱦᱟᱜ ᱟᱯᱮ ᱜᱮᱯᱮ ᱟᱹᱱᱤ ᱵᱷᱟᱹᱵᱤ ᱟᱠᱟᱫ ᱛᱟᱵᱚᱱᱟ, ᱤᱧ ᱵᱮᱥᱤᱧ ᱨᱚᱲ ᱟᱠᱟᱫᱼᱟ ᱪᱮ ᱵᱟᱹᱲᱤᱡ ᱤᱧ ᱨᱚᱲ ᱟᱠᱟᱫᱼᱟ ᱢᱮᱱᱛᱮ᱾ ᱛᱚᱵᱮ ᱱᱚᱜᱼᱚᱭ ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱛᱤᱱᱟᱹᱜ ᱜᱮ ᱠᱟᱹᱢᱤ ᱠᱟᱱ ᱠᱤᱱ ᱥᱟᱶᱛᱟ ᱨᱮᱱᱟᱜ, ᱥᱚᱢᱟᱡᱽ ᱨᱮᱱᱟᱜ, ᱡᱟᱹᱛᱤ ᱨᱮᱱᱟᱜ, ᱫᱷᱚᱨᱚᱢ ᱨᱮᱱᱟᱜ, ᱤᱡᱽᱡᱚᱛ ᱨᱮᱱᱟᱜ, ᱟᱵᱟᱫᱤ ᱨᱮᱱᱟᱜ, ᱪᱟᱥᱵᱟᱥ, ᱪᱟᱹᱠᱨᱤ ᱵᱟᱧᱪᱟᱣ ᱨᱮᱱᱟᱜ ᱟᱨ ᱚᱞᱪᱤᱠᱤ ᱨᱟᱡᱽᱵᱷᱟᱥᱟ ᱵᱮᱱᱟᱣ ᱨᱮᱱᱟᱜ ᱡᱟᱦᱟᱸ ᱫᱚᱠᱤᱱ ᱨᱚᱲ ᱟᱹᱜᱩᱭᱮᱫ ᱛᱟᱦᱮᱸᱫ, ᱢᱮᱱᱠᱷᱟᱱ ᱛᱮᱦᱮᱧ ᱚᱠᱟ ᱥᱮᱫᱟᱜ ᱦᱚᱭ ᱦᱤᱸᱥᱤᱫ ᱟᱹᱠᱤᱱᱟᱜ ᱚᱱᱛᱚᱨ ᱢᱚᱱᱮ ᱨᱮ ᱵᱟᱡᱟᱣ ᱟᱠᱟᱱ ᱛᱮ ᱛᱮᱦᱮᱧ ᱚᱞᱪᱤᱠᱤ ᱫᱚ ᱦᱟᱯᱮ ᱛᱟᱦᱮᱸ ᱦᱟᱱᱛᱟᱲᱚᱜ, ᱟᱵᱚᱣᱟᱜ ᱨᱚᱲ, ᱱᱚᱣᱟ ᱵᱷᱟᱥᱟ ᱜᱮᱵᱚ ᱢᱟᱲᱟᱝ ᱦᱟᱱᱛᱟᱲᱟ ᱢᱮᱱᱛᱮ ᱱᱚᱣᱟ ᱠᱟᱛᱷᱟ ᱠᱤᱱ ᱢᱮᱱᱮᱫ᱾ ᱛᱚᱵᱮ ᱥᱟᱞᱠᱷᱟᱱ ᱢᱩᱨᱢᱩ ᱱᱚᱣᱟ ᱠᱟᱛᱷᱟ ᱠᱤᱱ ᱨᱚᱲ ᱟᱹᱜᱩ ᱟᱠᱟᱫ ᱛᱟᱦᱮᱸᱫ, ᱡᱟᱦᱟᱸ ᱫᱚ ᱨᱮᱞ ᱨᱳᱰ ᱪᱟᱠᱟ ᱡᱟᱢ ᱟᱵᱚᱨᱮᱱ ᱜᱚᱢᱠᱮ ᱠᱚ ᱛᱩᱞᱩᱡ ᱦᱩᱭ ᱟᱠᱟᱱᱟ, ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱵᱟᱠᱷᱨᱟ ᱨᱮᱞ ᱨᱳᱰ ᱪᱟᱠᱟ ᱡᱟᱢ ᱦᱩᱭ ᱟᱠᱟᱱᱟ ᱢᱮᱱᱛᱮ ᱡᱚᱛᱚ ᱜᱮ ᱯᱩᱥᱴᱟᱹᱣ ᱥᱟᱺᱦᱤᱡ ᱯᱮ ᱟᱸᱡᱚᱢ ᱟᱠᱟᱫᱼᱟ᱾ ᱟᱨ ᱵᱷᱤᱰᱤᱭᱳ ᱠᱚᱦᱚᱸ ᱱᱤᱡᱮᱨᱟᱜ ᱢᱮᱫ ᱛᱮ ᱚᱱᱟ ᱡᱷᱚᱞᱚᱠ ᱵᱚ ᱧᱮᱞ ᱟᱠᱟᱫᱼᱟ, ᱡᱟᱦᱟᱸ ᱫᱚ ᱟᱵᱚᱨᱮᱱ ᱥᱟᱸᱜᱮ ᱦᱚᱲᱟᱱᱛᱮ ᱥᱟᱨᱱᱟ ᱫᱷᱚᱨᱚᱢ ᱠᱚᱞᱚᱢ ᱠᱳᱰ ᱧᱩᱛᱩᱢ ᱛᱮ ᱨᱮᱞ ᱨᱳᱰ ᱪᱟᱠᱟ ᱡᱟᱢ ᱦᱩᱭ ᱟᱠᱟᱱᱟ᱾ ᱵᱟᱲᱟᱭ ᱜᱮᱭᱟᱢ᱾ ᱛᱚᱵᱮ ᱛᱮᱦᱮᱧ ᱚᱠᱟ ᱩᱭᱦᱟᱹᱨ ᱛᱮ, ᱚᱠᱚᱭᱟᱜ ᱵᱷᱤᱞᱠᱤ ᱵᱷᱤᱭᱟᱲ ᱛᱮ, ᱚᱠᱚᱭᱟᱜ ᱠᱟᱛᱷᱟ ᱟᱛᱮᱱ ᱠᱟᱛᱮ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱞᱟᱝ ᱪᱟᱝᱲᱟᱜ ᱠᱟᱱᱛᱮ ᱛᱮᱦᱮᱧ ᱫᱚ ᱱᱚᱣᱟ ᱠᱟᱛᱷᱟ ᱠᱤᱱ ᱢᱮᱱ ᱩᱨᱤᱡᱮᱜᱼᱟ ᱡᱮ ᱟᱵᱚ ᱠᱚ ᱛᱟᱞᱟᱨᱮ ᱡᱟᱦᱟᱸ ᱛᱤᱱᱟᱹᱜ ᱟᱵᱚ ᱡᱟᱦᱮᱨ ᱜᱟᱲ ᱨᱮ ᱵᱚᱸᱜᱟ ᱵᱩᱨᱩᱜ ᱦᱚᱲ, ᱫᱷᱚᱨᱚᱢ ᱟᱯᱟᱱ ᱟᱹᱯᱤᱱ ᱵᱚ ᱦᱩᱸᱰᱟᱹ ᱟᱠᱟᱣᱱ ᱟᱨ ᱵᱚ ᱪᱷᱟᱹᱴᱭᱟᱹᱨ ᱟᱠᱟᱣᱱ, ᱚᱱᱟ ᱠᱚ ᱵᱷᱤᱛᱤᱨ ᱨᱮ, ᱚᱱᱟ ᱠᱚ ᱢᱩᱫᱽ ᱨᱮ ᱡᱟᱦᱟᱱᱟᱜ ᱫᱷᱚᱨᱚᱢ ᱦᱩᱭᱩᱜ ᱨᱮᱦᱚᱸ, ᱡᱟᱦᱟᱸᱴᱟᱜ ᱫᱷᱚᱨᱚᱢ ᱦᱩᱭᱩᱜ ᱨᱮᱦᱚᱸ, ᱟᱡ ᱫᱚ ᱠᱩᱥᱤ ᱜᱮ, ᱱᱚᱝᱠᱟᱱ ᱠᱟᱛᱷᱟᱭ ᱞᱟᱹᱭ ᱦᱚᱪᱚ ᱟᱠᱟᱫ ᱛᱟᱵᱚᱱᱟ᱾ ᱛᱚᱵᱮ ᱛᱮᱦᱮᱧ ᱚᱞᱪᱤᱠᱤ ᱵᱟᱵᱚᱫ ᱛᱮᱢᱟ ᱟᱹᱰᱤ ᱞᱮᱠᱟᱱ ᱠᱟᱛᱷᱟᱭ ᱨᱚᱲ ᱟᱠᱟᱫ ᱜᱮᱭᱟ, ᱦᱟᱲᱟᱢ ᱵᱩᱲᱦᱤ ᱥᱟᱞᱟᱜ ᱠᱤᱱ ᱯᱟᱹᱜᱩᱨᱮᱫ ᱜᱮ ᱛᱟᱵᱚᱱᱟ, ᱡᱚᱛᱚ ᱜᱮᱵᱚ ᱟᱸᱡᱚᱢᱮᱫᱼᱟ ᱥᱳᱥᱟᱞ ᱢᱤᱰᱤᱭᱟ ᱨᱮ, ᱡᱮ ᱤᱧ ᱵᱟᱠᱷᱨᱟᱭ ᱨᱚᱲ ᱟᱠᱟᱫ ᱢᱮᱱᱛᱮ, ᱤᱧ ᱥᱩᱢᱩᱝ ᱞᱟᱹᱜᱤᱫ ᱠᱤᱱ ᱯᱟᱹᱜᱩᱨ ᱟᱠᱟᱫ ᱢᱮᱱᱛᱮ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱜᱮᱵᱚ ᱟᱸᱡᱚᱢᱮᱫᱼᱟ, ᱡᱚᱛᱚ ᱦᱚᱲ ᱜᱮ ᱱᱚᱣᱟ ᱤᱫᱤ ᱠᱟᱛᱮ ᱵᱚ ᱩᱭᱦᱟᱹᱨ ᱵᱤᱪᱟᱹᱨᱮᱫᱼᱟ᱾ ᱛᱚᱵᱮ ᱛᱮᱦᱮᱧ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱥᱟᱯᱳᱨᱴ ᱨᱮ ᱡᱟᱦᱟᱸ ᱛᱤᱱᱟᱹᱜ ᱢᱮᱱᱟᱜ ᱟᱠᱟᱫ ᱠᱤᱱᱟ, ᱥᱟᱞᱠᱷᱟᱱ ᱢᱩᱨᱢᱩ ᱵᱟᱹᱲᱤᱡ ᱮ ᱢᱮᱱᱮᱫ ᱨᱮᱦᱚᱸ, ᱥᱟᱞᱠᱷᱟᱱ ᱢᱩᱨᱢᱩ ᱥᱟᱨᱦᱟᱣ ᱨᱮᱜᱮ ᱢᱮᱱᱟᱜ ᱟᱠᱟᱫ ᱠᱚ ᱛᱟᱵᱚᱱᱟ᱾ ᱥᱟᱞᱠᱷᱟᱱ ᱢᱩᱨᱢᱩ ᱫᱚ ᱴᱷᱤᱠ ᱜᱮ ᱢᱮᱱ ᱟᱠᱟᱫ ᱟᱭ ᱪᱮ ᱢᱮᱱᱮᱫ ᱟᱭ, ᱱᱚᱣᱟ ᱠᱟᱛᱷᱟ ᱠᱚ ᱢᱮᱱᱮᱫ ᱛᱟᱵᱚᱱᱟ᱾ ᱛᱚᱵᱮ ᱤᱧ ᱥᱟᱶᱛᱮ ᱟᱹᱰᱤ ᱟᱭᱢᱟ ᱱᱚᱝᱠᱟ ᱜᱮ ᱢᱮᱱᱟᱜ ᱟᱠᱟᱫ ᱞᱮᱭᱟ, ᱡᱟᱦᱟᱸ ᱫᱚ ᱵᱟᱞᱮ ᱠᱩᱥᱤᱭᱟᱜ ᱠᱟᱱᱟ, ᱵᱟᱵᱚ ᱠᱩᱥᱤᱭᱟᱜ ᱠᱟᱱᱟ᱾ ᱥᱟᱞᱠᱷᱟᱱ ᱢᱩᱨᱢᱩ ᱡᱟᱦᱟᱸᱭ ᱢᱮᱱᱮᱫᱼᱟ, ᱟᱹᱰᱤ ᱵᱟᱹᱲᱤᱡ ᱮ ᱢᱮᱱᱮᱫᱼᱟ᱾ ᱛᱚᱵᱮ ᱤᱧ ᱥᱟᱞᱠᱷᱟᱱ ᱢᱩᱨᱢᱩ ᱤᱫᱤ ᱠᱟᱛᱮ ᱡᱟᱦᱟᱸ ᱦᱚᱞᱟᱱᱚᱜ ᱢᱟᱫᱷᱮᱨᱚᱜ ᱵᱷᱤᱰᱤᱭᱳᱧ ᱟᱲᱟᱜ ᱟᱠᱟᱫ ᱫᱚ, ᱟᱯᱮ ᱯᱮ ᱧᱮᱞ ᱟᱠᱟᱫ ᱫᱚ ᱟᱨ ᱵᱟᱝ ᱯᱮ ᱧᱮᱞᱮᱫ ᱫᱚ, ᱚᱱᱟ ᱠᱚ ᱤᱫᱤ ᱠᱟᱛᱮ ᱡᱟᱦᱟᱸᱧ ᱨᱚᱲ ᱠᱮᱫ, ᱞᱟᱹᱴᱩ ᱞᱟᱹᱴᱩ ᱢᱟᱨᱟᱝ ᱢᱟᱨᱟᱝ, ᱚᱱᱟ ᱠᱚ ᱤᱫᱤ ᱠᱟᱛᱮ ᱥᱟᱞᱠᱷᱟᱱ ᱥᱟᱯᱳᱨᱴᱟᱨ, ᱥᱟᱞᱠᱷᱟᱱ ᱨᱮᱱ ᱪᱮᱞᱟ, ᱟᱥᱟ ᱥᱚᱝᱜᱚᱴᱷᱚᱱ ᱨᱮ ᱠᱟᱹᱢᱤᱭᱟᱹ ᱠᱚᱲᱟ ᱠᱚ, ᱡᱚᱛᱚ ᱜᱮᱯᱮ ᱢᱮᱱᱮᱫᱼᱟ ᱵᱟᱹᱲᱤᱡ ᱮᱢ ᱨᱚᱲᱮᱫᱼᱟ, ᱵᱟᱹᱲᱤᱡ ᱮᱢ ᱨᱚᱲᱮᱫᱼᱟ, ᱱᱚᱣᱟ ᱵᱷᱤᱰᱤᱭᱳ ᱰᱤᱞᱤᱴ᱾ ᱛᱚᱵᱮ ᱟᱯᱮ ᱡᱟᱦᱟᱸ ᱞᱮᱠᱟ ᱯᱮ ᱩᱭᱦᱟᱹᱨᱮᱫ ᱛᱟᱵᱚᱱᱟ, ᱛᱤᱱᱟᱹᱜ ᱜᱟᱱ ᱠᱚᱪᱚ ᱤᱧᱨᱮᱱ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱡᱮ ᱟᱯᱮ ᱯᱮ ᱩᱭᱦᱟᱹᱨᱮᱫ ᱛᱟᱵᱚᱱᱟ ᱵᱷᱟᱜᱽᱢᱟᱛ ᱢᱩᱨᱢᱩ ᱪᱮᱫ ᱮ ᱪᱤᱠᱟᱹᱭᱮᱱ ᱛᱮ, ᱪᱮᱫ ᱮ ᱩᱭᱦᱟᱹᱨ ᱠᱮᱫ ᱛᱮ, ᱟᱡᱟᱜ ᱢᱚᱱᱮᱨᱮ ᱪᱮᱫ ᱵᱟᱹᱲᱤᱡ ᱥᱮᱛᱮᱧ ᱮᱱᱛᱮ ᱛᱮᱦᱮᱧ ᱱᱚᱝᱠᱟᱱ ᱠᱟᱛᱷᱟᱭ ᱨᱚᱲ ᱫᱟᱲᱮᱭᱟᱜ ᱠᱟᱱᱟ ᱥᱟᱞᱠᱷᱟᱱ ᱢᱩᱨᱢᱩ ᱤᱫᱤ ᱠᱟᱛᱮ᱾ ᱥᱟᱞᱠᱷᱟᱱ ᱢᱩᱨᱢᱩ ᱤᱫᱤ ᱠᱟᱛᱮ ᱡᱟᱦᱟᱸ ᱠᱟᱛᱷᱟᱭ ᱨᱚᱨᱚᱲ ᱠᱟᱱᱟ ᱵᱷᱟᱜᱽᱢᱟᱛ ᱢᱩᱨᱢᱩ, ᱵᱷᱟᱜᱽᱢᱟᱛ ᱢᱩᱨᱢᱩᱣᱟᱜ ᱢᱚᱪᱟ ᱠᱷᱚᱱ ᱱᱚᱝᱠᱟᱱ ᱠᱟᱛᱷᱟ ᱟᱸᱡᱚᱢᱚᱜᱼᱟ ᱢᱮᱱᱛᱮ ᱟᱞᱮᱭᱟᱜ ᱯᱟᱹᱛᱭᱟᱹᱣ ᱵᱟᱝ ᱛᱟᱦᱮᱸ ᱠᱟᱱᱟ᱾ ᱟᱯᱮ ᱱᱚᱣᱟ ᱠᱟᱛᱷᱟ ᱯᱮ ᱩᱭᱦᱟᱹᱨᱮᱜᱼᱟ, ᱟᱞᱮᱭᱟᱜ ᱢᱚᱱᱮᱨᱮ ᱯᱟᱹᱛᱭᱟᱹᱣ ᱵᱟᱝ ᱛᱟᱦᱮᱸ ᱠᱟᱱᱟ ᱪᱮ ᱩᱭᱦᱟᱹᱨ ᱵᱟᱝ ᱛᱟᱦᱮᱸ ᱠᱟᱱᱟ ᱡᱮ ᱵᱷᱟᱜᱽᱢᱟᱛ ᱢᱩᱨᱢᱩ ᱱᱚᱝᱠᱟᱱ ᱠᱟᱛᱷᱟᱭ ᱨᱚᱲ ᱫᱟᱲᱮᱭᱟᱜᱼᱟ ᱢᱮᱱᱛᱮ᱾ ᱟᱯᱮᱭᱟᱜ ᱢᱚᱱᱮᱨᱮ, ᱚᱠᱚᱭ ᱠᱚᱣᱟᱜ ᱢᱚᱱᱮ ᱨᱮᱪᱚᱝ ᱱᱚᱝᱠᱟᱱ ᱩᱭᱦᱟᱹᱨ ᱵᱟᱝ ᱛᱟᱦᱮᱸ ᱠᱟᱱᱟ᱾ ᱛᱚᱵᱮ ᱤᱧᱟᱹᱜ ᱚᱱᱛᱚᱨ ᱢᱚᱱᱮ ᱨᱮᱦᱚᱸ ᱱᱚᱝᱠᱟᱱᱟᱜ ᱩᱭᱦᱟᱹᱨ ᱵᱟᱝ ᱛᱟᱦᱮᱸ ᱠᱟᱱᱟ ᱡᱮ ᱥᱟᱞᱠᱷᱟᱱ ᱢᱩᱨᱢᱩ ᱩᱱᱟᱹᱜ ᱮ ᱵᱟᱹᱲᱤᱡ ᱨᱮᱦᱚᱸ, ᱩᱱᱟᱹᱜ ᱮ ᱠᱷᱟᱨᱟᱯ ᱨᱮᱦᱚᱸ, ᱩᱱᱟᱹᱜ ᱵᱟᱹᱲᱤᱡ ᱦᱚᱸ ᱵᱟᱭ ᱢᱮᱱᱟ ᱢᱮᱱᱛᱮ ᱤᱧᱟᱹᱜ ᱢᱚᱱᱮ ᱨᱮᱦᱚᱸ ᱩᱭᱦᱟᱹᱨ ᱵᱟᱝ ᱛᱟᱦᱮᱸ ᱠᱟᱱᱟ᱾ ᱛᱚᱵᱮ ᱛᱮᱦᱮᱧ ᱤᱧᱟᱹᱜ ᱢᱚᱱᱮ ᱨᱮ ᱯᱟᱹᱛᱭᱟᱹᱣ ᱵᱟᱝ ᱛᱟᱦᱮᱸ ᱠᱟᱱᱟ, ᱩᱭᱦᱟᱹᱨ ᱵᱟᱝ ᱛᱟᱦᱮᱸ ᱠᱟᱱᱟ ᱥᱟᱞᱠᱷᱟᱱ ᱢᱩᱨᱢᱩ ᱱᱩᱱᱟᱹᱜ ᱫᱷᱟᱹᱨᱤᱡ ᱦᱚᱸᱭ ᱢᱮᱱ ᱫᱟᱲᱮᱭᱟᱜᱼᱟ ᱢᱮᱱᱛᱮ᱾ ᱛᱚᱵᱮ ᱛᱮᱦᱮᱧ ᱮ ᱢᱮᱱ ᱩᱛᱟᱹᱨ ᱠᱮᱫ ᱜᱮᱭᱟ, ᱟᱸᱡᱚᱢᱮᱫ ᱜᱮᱭᱟ ᱵᱚ᱾ ᱚᱱᱟ ᱢᱮᱱ ᱛᱮᱜᱮ ᱟᱯᱮᱭᱟᱜ ᱢᱚᱱᱮ ᱨᱮᱦᱚᱸ ᱩᱭᱦᱟᱹᱨ ᱵᱟᱝ ᱛᱟᱦᱮᱸ ᱠᱟᱱᱟ ᱡᱮ ᱤᱧ ᱱᱚᱝᱠᱟᱱ ᱠᱟᱛᱷᱟᱧ ᱢᱮᱱ ᱫᱟᱲᱮᱭᱟᱜᱼᱟ ᱢᱮᱱᱛᱮ, ᱪᱮᱧ ᱢᱮᱱᱟ ᱢᱮᱱᱛᱮ᱾ ᱛᱚᱵᱮᱧ ᱢᱮᱱ ᱩᱛᱟᱹᱨ ᱠᱮᱫ ᱜᱮᱭᱟ᱾ ᱛᱚᱵᱮ ᱛᱮᱦᱮᱧ ᱥᱟᱞᱠᱷᱟᱱ ᱢᱩᱨᱢᱩ ᱤᱫᱤ ᱠᱟᱛᱮ ᱵᱤᱨᱳᱫᱷ ᱠᱟᱛᱮ ᱡᱟᱦᱟᱸ ᱛᱤᱱᱟᱹᱜ ᱜᱮ ᱟᱹᱰᱤ ᱵᱟᱹᱲᱤᱡ ᱠᱟᱛᱷᱟᱧ ᱨᱚᱲ ᱟᱠᱟᱫ, ᱦᱮᱸ, ᱥᱤᱠᱟᱹᱨᱚᱜ ᱟᱹᱧ, ᱞᱩᱛᱩᱨ ᱨᱮ ᱥᱟᱵ ᱠᱟᱛᱮ ᱤᱧ ᱦᱮᱸ ᱢᱟᱱᱟᱣ ᱟᱹᱧ, ᱤᱧᱤᱧ ᱵᱷᱩᱞ ᱟᱠᱟᱫ ᱟᱹᱧ, ᱠᱟᱹᱭ ᱟᱠᱟᱫ ᱟᱹᱧ, ᱤᱧ ᱵᱟᱹᱲᱤᱡ ᱟᱠᱟᱫ ᱟᱹᱧ, ᱥᱟᱞᱠᱷᱟᱱ ᱢᱩᱨᱢᱩ ᱤᱫᱤ ᱠᱟᱛᱮ ᱡᱟᱦᱟᱸ ᱟᱹᱰᱤ ᱵᱟᱹᱲᱤᱡ ᱠᱟᱛᱷᱟᱧ ᱨᱚᱲ ᱟᱠᱟᱫ, ᱚᱱᱟ ᱠᱚ ᱠᱷᱟᱹᱛᱤᱨ ᱡᱚᱲ ᱦᱟᱛ ᱡᱚᱦᱟᱨ ᱠᱟᱛᱮ, ᱞᱩᱛᱩᱨ ᱨᱮ ᱥᱟᱵ ᱠᱟᱛᱮ, ᱟᱨ ᱵᱟᱝ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱠᱟᱴᱟ ᱡᱚᱴᱮᱫ ᱠᱟᱛᱮ ᱤᱧ ᱫᱩᱧ ᱢᱮᱱ ᱫᱟᱲᱮᱭᱟᱜᱼᱟ, ᱵᱟᱹᱲᱤᱡ ᱟᱠᱟᱫ ᱟᱹᱧ, ᱠᱟᱹᱭ ᱟᱠᱟᱫ ᱟᱹᱧ, ᱜᱩᱱᱟᱹ ᱟᱠᱟᱫ ᱟᱹᱧ, ᱡᱟᱦᱟᱸ ᱫᱚ ᱢᱚᱪᱟᱨᱮ ᱞᱟᱜᱟᱢ ᱵᱟᱝ ᱫᱚᱦᱚ ᱠᱟᱛᱮ ᱟᱹᱲᱤᱡ ᱵᱟᱹᱲᱤᱡ ᱠᱟᱛᱷᱟᱧ ᱨᱚᱲ ᱯᱟᱨᱚᱢ ᱟᱠᱟᱫᱟ᱾ ᱛᱚᱵᱮ ᱥᱟᱞᱠᱷᱟᱱ ᱢᱩᱨᱢᱩ ᱫᱚ ᱱᱚᱣᱟ ᱫᱚ ᱵᱟᱭ ᱠᱟᱹᱢᱤ ᱫᱟᱲᱮᱭᱟᱜᱼᱟ᱾ ᱥᱟᱞᱠᱷᱟᱱ ᱢᱩᱨᱢᱩ ᱫᱚ ᱱᱚᱣᱟ ᱫᱚ ᱵᱟᱭ ᱠᱟᱹᱢᱤ ᱫᱟᱲᱮᱭᱟᱜᱼᱟ᱾ ᱡᱮ ᱥᱟᱞᱠᱷᱟᱱ ᱢᱩᱨᱢᱩᱭ ᱢᱮᱱᱟ, ᱤᱧ ᱡᱟᱦᱟᱸ ᱛᱤᱱᱟᱹᱜ ᱜᱮ ᱢᱟᱹᱡᱷᱤ ᱠᱚ, ᱢᱚᱬᱮ ᱠᱚ, ᱯᱟᱨᱜᱟᱱᱟ ᱠᱚ ᱛᱩᱞᱩᱡ ᱛᱮᱠᱚ ᱤᱧ ᱱᱤᱢ ᱰᱷᱟᱹᱨᱣᱟᱹᱜ ᱞᱤᱫᱤᱧ ᱫᱚ, ᱱᱚᱣᱟ ᱫᱚ ᱤᱧᱟᱹᱜ ᱠᱟᱹᱭ ᱜᱮ, ᱤᱧᱟᱹᱜ ᱵᱷᱩᱞ ᱜᱮ ᱛᱟᱦᱮᱸ ᱠᱟᱱᱟ, ᱱᱚᱣᱟ ᱫᱚ ᱵᱟᱭ ᱢᱮᱱ ᱫᱟᱲᱮᱭᱟᱜᱼᱟ᱾ ᱡᱮ ᱵᱷᱟᱜᱽᱢᱟᱛ ᱢᱩᱨᱢᱩ ᱫᱚ ᱴᱷᱤᱠ ᱠᱟᱛᱷᱟ ᱜᱮ ᱢᱮᱱ ᱟᱠᱟᱫᱼᱟ, ᱤᱧ ᱜᱤᱧ ᱵᱷᱩᱞ ᱟᱠᱟᱫᱼᱟ, ᱤᱧ ᱜᱤᱧ ᱵᱟᱹᱲᱤᱡ ᱟᱠᱟᱫᱼᱟ᱾ ᱱᱚᱣᱟ ᱡᱟᱦᱟᱸ ᱛᱤᱱᱟᱹᱜ ᱜᱮ ᱜᱩᱨᱩ ᱜᱚᱢᱠᱮ ᱤᱫᱤ ᱠᱟᱛᱮ ᱟᱨ ᱵᱟᱝ ᱟᱵᱚᱣᱟᱜ ᱚᱞᱪᱤᱠᱤ ᱤᱫᱤ ᱠᱟᱛᱮ, ᱟᱵᱚᱣᱟᱜ ᱥᱟᱨᱱᱟ ᱫᱷᱚᱨᱚᱢ ᱤᱫᱤ ᱠᱟᱛᱮ ᱠᱟᱛᱷᱟᱧ ᱨᱚᱲᱮᱫ ᱫᱚ, ᱵᱟᱹᱲᱤᱡ ᱤᱧ ᱨᱚᱲᱮᱫᱼᱟ, ᱵᱷᱩᱞᱮᱫ ᱟᱹᱧ, ᱱᱚᱣᱟ ᱫᱚ ᱥᱟᱞᱠᱷᱟᱱ ᱢᱩᱨᱢᱩ ᱵᱟᱭ ᱢᱮᱱ ᱩᱨᱤᱡ ᱫᱟᱲᱮᱭᱟᱜᱼᱟ᱾ ᱩᱱᱤ ᱫᱚ ᱡᱟᱦᱟᱸ ᱠᱟᱛᱷᱟᱭ ᱢᱮᱱᱟ, ᱡᱚᱛᱚᱣᱟᱜ ᱴᱷᱤᱠ ᱜᱮ ᱢᱮᱱᱟ, ᱡᱚᱛᱚᱣᱟᱜ ᱥᱟᱹᱦᱤ ᱜᱮ ᱢᱮᱱᱟᱭ, ᱡᱚᱛᱚᱣᱟᱜ ᱨᱟᱭᱤᱴ ᱜᱮ ᱨᱚᱲᱟᱭ᱾ ᱛᱚᱵᱮ ᱱᱚᱣᱟ ᱨᱮ ᱟᱡᱨᱮᱱ ᱪᱮᱞᱟ, ᱟᱡᱨᱮᱱ ᱠᱟᱹᱢᱤᱭᱟᱹ, ᱟᱡᱨᱮᱱ ᱥᱟᱯᱳᱨᱴᱟᱨ ᱛᱩᱞᱠᱷᱤ ᱛᱚᱞᱟᱥ ᱢᱟᱭᱤᱱᱰ ᱨᱮ ᱩᱭᱦᱟᱹᱨ ᱵᱟᱠᱚ ᱫᱟᱲᱮᱭᱟᱜᱼᱟ᱾ ᱜᱚᱢᱠᱮ ᱠᱟᱱᱟᱭ, ᱟᱥᱟ ᱥᱚᱝᱜᱚᱴᱷᱚᱱ ᱨᱤᱱᱤᱡ ᱡᱤᱣᱤᱫ ᱵᱚᱸᱜᱟ ᱠᱟᱱᱟᱭ, ᱡᱟᱦᱟᱸᱭ ᱢᱮᱱᱮᱜᱼᱟ ᱵᱮᱥᱟᱜ ᱜᱮ ᱢᱮᱱᱮᱜᱼᱟ᱾ ᱱᱩᱭ ᱮᱠᱥ ᱮᱢᱯᱤ ᱥᱟᱞᱠᱷᱟᱱ ᱢᱩᱨᱢᱩᱣᱟᱜ ᱢᱚᱪᱟ ᱠᱷᱚᱱ ᱫᱚ ᱵᱟᱹᱲᱤᱡ ᱠᱟᱛᱷᱟ ᱛᱤᱥ ᱦᱚᱸ ᱵᱟᱭ ᱚᱰᱚᱠᱚᱜᱼᱟ ᱟᱨ ᱵᱟᱹᱲᱤᱡ ᱛᱤᱥ ᱦᱚᱸ ᱵᱟᱭ ᱩᱭᱦᱟᱹᱨᱟ ᱢᱮᱱᱛᱮ ᱱᱚᱣᱟ ᱟᱡᱨᱮᱱ ᱪᱮᱞᱟ ᱪᱟᱢᱪᱟ ᱠᱚ, ᱠᱟᱹᱢᱤᱭᱟᱹ ᱠᱚᱠᱚ ᱥᱟᱵ ᱩᱨᱤᱡ ᱩᱛᱟᱹᱨ ᱟᱠᱟᱫᱟ᱾ ᱛᱚᱵᱮ ᱛᱮᱦᱮᱧ ᱡᱟᱦᱟᱸᱭ ᱠᱟᱱ ᱜᱮ, ᱥᱟᱞᱠᱷᱟᱱ ᱢᱩᱨᱢᱩ ᱵᱟᱫ ᱠᱟᱛᱮ ᱡᱟᱦᱟᱸᱭ ᱠᱟᱱ ᱜᱮ, ᱵᱮᱥᱟ ᱨᱮᱫᱚ ᱱᱟᱦᱟᱜ ᱥᱟᱨᱦᱟᱣ ᱜᱮ, ᱵᱩᱜᱤᱭᱟᱜ ᱨᱮᱫᱚ ᱥᱟᱨᱦᱟᱣ ᱜᱮ, ᱛᱚᱵᱮ ᱵᱟᱹᱲᱤᱡ ᱨᱮᱫᱚ ᱥᱟᱨᱦᱟᱣ ᱫᱚ᱾ ᱛᱚᱵᱮ ᱛᱮᱦᱮᱧ ᱟᱵᱚ ᱠᱚ ᱵᱷᱤᱛᱤᱨ ᱨᱮ ᱵᱟᱹᱲᱤᱡ ᱨᱮᱦᱚᱸ ᱥᱟᱨᱦᱟᱣ ᱥᱟᱯᱳᱨᱴ ᱨᱮ ᱢᱮᱱᱟᱜ ᱟᱠᱟᱫ ᱠᱷᱟᱹᱛᱤᱨ ᱛᱮᱦᱮᱧ ᱵᱟᱹᱲᱤᱡ ᱦᱚᱲ ᱦᱚᱸ ᱥᱚᱡᱷᱮ ᱦᱚᱨᱛᱮ ᱵᱟᱭ ᱦᱮᱡ ᱨᱩᱣᱟᱹᱲᱚᱜ ᱠᱟᱱᱟ᱾ ᱵᱟᱹᱲᱤᱡ ᱨᱮᱦᱚᱸ ᱥᱟᱨᱦᱟᱣ ᱥᱟᱯᱳᱨᱴ ᱢᱟᱭ ᱧᱟᱢ ᱟᱠᱟᱫ ᱜᱮ᱾ ᱛᱮᱦᱮᱧ ᱵᱟᱹᱲᱤᱡ ᱦᱚᱲ ᱦᱚᱸᱵᱚ ᱥᱟᱨᱦᱟᱣᱮᱫ ᱠᱚᱣᱟ, ᱥᱟᱯᱳᱨᱴᱮᱫ ᱠᱚᱣᱟ ᱵᱚ, ᱜᱚᱲᱚ ᱟᱠᱚ ᱠᱟᱱᱟ ᱵᱚ᱾ ᱚᱱᱟ ᱢᱮᱱ ᱛᱮᱜᱮ ᱟᱵᱚ ᱠᱚ ᱛᱟᱞᱟᱨᱮ ᱵᱟᱨ ᱞᱮᱠᱟᱱ ᱦᱚᱲ ᱵᱚ ᱡᱟᱱᱟᱢᱚᱜ ᱠᱟᱱᱟ᱾ ᱟᱵᱚ ᱟᱵᱚ ᱛᱟᱞᱟᱨᱮ ᱵᱤᱵᱟᱹᱫ ᱡᱟᱱᱟᱢᱚᱜ ᱠᱟᱱᱟ, ᱮᱯᱮᱨᱦᱮᱸᱰᱮ, ᱨᱮᱨᱟᱲ ᱥᱟᱜᱮᱱᱚᱜ ᱠᱟᱱᱟ᱾ ᱛᱮᱦᱮᱧ ᱡᱩᱫᱤ ᱥᱟᱸᱜᱮ ᱦᱚᱲᱛᱮ ᱱᱚᱣᱟ ᱵᱚ ᱩᱭᱦᱟᱹᱨᱟ ᱡᱮ ᱥᱟᱞᱠᱷᱟᱱ ᱢᱩᱨᱢᱩ ᱜᱚᱢᱠᱮ, ᱟᱹᱵᱤᱱ ᱮᱠᱥ ᱮᱢᱯᱤ ᱠᱟᱱᱟ ᱵᱤᱱ, ᱟᱹᱵᱤᱱᱟᱜ ᱵᱚᱦᱚᱜ ᱨᱮ ᱟᱹᱠᱤᱞ ᱜᱮᱭᱟᱱ ᱢᱮᱱᱟᱜᱼᱟ, ᱥᱤᱠᱠᱷᱤᱛ ᱠᱟᱱᱟ ᱵᱤᱱ, ᱥᱮᱬᱟ ᱦᱚᱲ ᱠᱟᱱᱟ ᱵᱤᱱ, ᱛᱚᱵᱮ ᱱᱚᱣᱟ ᱠᱟᱛᱷᱟ ᱠᱚᱫᱚ ᱵᱟᱹᱲᱤᱡ ᱜᱮᱵᱤᱱ ᱨᱚᱲ ᱟᱠᱟᱫ ᱛᱟᱵᱚᱱᱟ᱾ ᱱᱤᱝᱠᱟᱹ ᱦᱚᱸ ᱡᱩᱫᱤ ᱵᱚ ᱢᱮᱱ ᱫᱟᱲᱮᱭᱟᱜᱼᱟ, ᱮᱱᱠᱷᱟᱱ ᱡᱟᱦᱟᱸᱭ ᱵᱟᱹᱲᱤᱡ ᱦᱚᱨᱛᱮ ᱢᱚᱦᱰᱟᱜ ᱠᱟᱱ, ᱵᱟᱹᱲᱤᱡ ᱠᱟᱛᱷᱟ ᱡᱟᱦᱟᱸᱭᱟᱜ ᱟᱞᱟᱝ ᱨᱮ ᱮᱱᱮᱡ ᱠᱟᱱ, ᱩᱱᱤ ᱦᱚᱸᱭ ᱩᱭᱦᱟᱹᱨ ᱫᱟᱲᱮᱭᱟᱜᱼᱟ, ᱥᱟᱹᱨᱤ ᱜᱮᱪᱚᱝ ᱤᱧ ᱦᱚᱸ ᱵᱷᱩᱞᱤᱧ ᱨᱚᱲᱮᱫ, ᱤᱧ ᱦᱚᱸᱧ ᱵᱟᱹᱲᱤᱡ᱾ ᱱᱚᱝᱠᱟ ᱩᱭᱦᱟᱹᱨ ᱦᱤᱡᱩᱜᱼᱟ᱾ ᱢᱮᱱᱠᱷᱟᱱ ᱥᱟᱞᱠᱷᱟᱱ ᱢᱩᱨᱢᱩ ᱫᱚ ᱥᱮᱬᱟ ᱦᱚᱲ ᱠᱟᱱᱟᱭ, ᱡᱤᱣᱤᱫ ᱵᱚᱸᱜᱟ ᱠᱟᱱᱟᱭ᱾ ᱩᱱᱤ ᱫᱚ ᱥᱟᱹᱨᱤᱭᱟᱜ ᱜᱮ ᱟᱨ ᱵᱮᱥᱟᱜ ᱜᱮ ᱟᱨ ᱵᱩᱜᱤ ᱰᱟᱦᱟᱨ ᱛᱮᱜᱮ ᱤᱫᱤ ᱵᱚᱱᱟᱭ᱾ ᱱᱚᱣᱟ ᱚᱱᱛᱚᱨ ᱢᱚᱱᱮ ᱨᱮᱠᱚ ᱪᱷᱟᱯᱟ ᱩᱛᱟᱹᱨ ᱟᱠᱟᱫᱼᱟ, ᱢᱟᱭᱤᱱᱰ ᱨᱮᱠᱚ ᱨᱮᱠᱚᱨᱰᱤᱝ ᱩᱛᱟᱹᱨ ᱟᱠᱟᱫᱼᱟ᱾ ᱜᱚᱢᱠᱮ ᱫᱚ ᱛᱤᱥ ᱦᱚᱸ ᱵᱟᱭ ᱵᱟᱹᱲᱤᱡᱚᱜᱼᱟ, ᱛᱤᱥ ᱦᱚᱸ ᱵᱟᱹᱲᱤᱡ ᱠᱟᱛᱷᱟ ᱵᱟᱭ ᱢᱮᱱᱟ, ᱵᱟᱭ ᱨᱚᱲᱟ ᱟᱨ ᱵᱟᱹᱲᱤᱡ ᱰᱟᱦᱟᱨ ᱛᱮ ᱵᱟᱭ ᱤᱫᱤ ᱵᱚᱱᱟ᱾ ᱛᱮᱦᱮᱧ ᱵᱷᱩᱞ ᱵᱟᱹᱲᱤᱡ ᱡᱚᱛᱚ ᱦᱚᱲᱟᱜ ᱚᱱᱛᱚᱨ ᱨᱮ ᱩᱭᱦᱟᱹᱨ ᱢᱮᱱᱟᱜᱼᱟ, ᱛᱚᱵᱮ ᱛᱤᱥ ᱦᱚᱸ ᱱᱤᱡᱚᱨᱟᱜ ᱵᱷᱩᱞ, ᱱᱤᱡᱚᱨᱟᱜ ᱠᱟᱹᱭ, ᱱᱤᱡᱚᱨᱟᱜ ᱜᱩᱱᱦᱟᱹ ᱱᱤᱡᱮ ᱛᱮᱫ ᱛᱮ ᱵᱟᱵᱚ ᱧᱮᱧᱟᱢᱟ᱾ ᱟᱯᱮ ᱡᱟᱦᱟᱸ ᱞᱮᱠᱟ ᱟᱯᱮᱭᱟᱜ ᱢᱚᱱᱮ ᱨᱮ ᱩᱭᱦᱟᱹᱨ ᱵᱟᱝ ᱛᱟᱦᱮᱸ ᱠᱟᱱᱟ ᱡᱮ ᱵᱷᱟᱜᱽᱢᱟᱛ ᱢᱩᱨᱢᱩ ᱱᱚᱝᱠᱟ ᱠᱟᱛᱷᱟ ᱦᱚᱸᱭ ᱢᱮᱱ ᱫᱟᱲᱮᱭᱟᱜᱼᱟ, ᱛᱚᱵᱮ ᱤᱧᱟᱹᱜ ᱢᱚᱱᱮ ᱨᱮᱦᱚᱸ ᱩᱭᱦᱟᱹᱨ ᱵᱟᱝ ᱛᱟᱦᱮᱸ ᱠᱟᱱᱟ ᱥᱟᱞᱠᱷᱟᱱ ᱢᱩᱨᱢᱩ ᱱᱩᱱᱟᱹᱜ ᱫᱷᱟᱹᱨᱤᱡ ᱠᱟᱛᱷᱟ ᱦᱚᱸᱭ ᱨᱚᱲ ᱫᱟᱲᱮᱭᱟᱜᱼᱟ᱾ ᱛᱮᱦᱮᱧ ᱜᱩᱨᱩ ᱜᱚᱢᱠᱮ ᱟᱵᱚ ᱠᱚ ᱛᱟᱞᱟᱨᱮ ᱵᱟᱹᱱᱩᱜ ᱟᱠᱟᱫᱮᱭᱟ, ᱵᱚᱸᱜᱟ ᱫᱤᱥᱚᱢ ᱟᱠᱟᱱᱟᱭ, ᱢᱮᱱᱠᱷᱟᱱ ᱩᱱᱤ ᱤᱫᱤ ᱠᱟᱛᱮ ᱦᱚᱸ ᱥᱟᱞᱠᱷᱟᱱ ᱢᱩᱨᱢᱩᱣᱟᱜ ᱢᱚᱪᱟᱨᱮ ᱱᱚᱝᱠᱟᱱ ᱟᱹᱲᱤᱡ ᱵᱟᱹᱲᱤᱡ ᱵᱷᱟᱥᱟ ᱵᱟᱭ ᱴᱷᱤᱠᱚᱜ ᱠᱟᱱᱟ᱾ ᱚᱱᱟ ᱢᱮᱱᱛᱮᱜᱮ ᱴᱷᱤᱠᱚᱜ ᱵᱟᱝ ᱴᱷᱤᱠᱚᱜ ᱤᱧ ᱦᱚᱸ ᱵᱟᱹᱧ ᱩᱭᱦᱟᱹᱨ ᱞᱮᱜᱼᱟ᱾ ᱪᱮᱫ ᱤᱧ ᱩᱭᱦᱟᱹᱨ ᱞᱮᱜᱼᱟ, ᱩᱭᱦᱟᱹᱨ ᱠᱟᱛᱮ ᱜᱤᱧ ᱨᱚᱲ ᱟᱠᱟᱫᱟ᱾ ᱛᱮᱦᱮᱧ ᱢᱟᱹᱡᱷᱤ ᱯᱟᱨᱜᱟᱱᱟ ᱟᱛᱟᱨ ᱛᱚᱨᱚᱡ ᱠᱮᱫ ᱠᱚᱣᱟᱭ, ᱩᱱᱤ ᱞᱟᱹᱜᱤᱫ ᱱᱟᱯᱟᱭ ᱜᱮᱭᱟ᱾ ᱵᱮᱼᱤᱡᱽᱡᱚᱛ ᱠᱮᱫ ᱠᱚᱣᱟᱭ ᱥᱟᱞᱠᱷᱟᱱ ᱢᱩᱨᱢᱩ, ᱟᱵᱚᱨᱮᱱ ᱢᱟᱹᱡᱷᱤ ᱯᱟᱨᱜᱟᱱᱟ ᱠᱚ, ᱚᱱᱟ ᱫᱚ ᱱᱟᱯᱟᱭ ᱜᱮᱭᱟ᱾ ᱟᱡᱨᱮᱱ ᱪᱮᱞᱟ, ᱟᱡᱨᱮᱱ ᱠᱟᱹᱢᱤᱭᱟᱹ, ᱟᱡᱨᱮᱱ ᱪᱟᱢᱪᱟ ᱠᱚ ᱢᱮᱱ᱾ ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱤᱫᱤ ᱠᱟᱛᱮ ᱤᱧ ᱟᱛᱚᱲ ᱵᱟᱛᱚᱲ ᱠᱟᱛᱷᱟᱧ ᱢᱮᱱ ᱠᱮᱜᱼᱟ, ᱟᱹᱲᱛᱤ ᱵᱟᱹᱲᱛᱤ ᱠᱟᱛᱷᱟᱧ ᱢᱮᱱ ᱠᱮᱜᱼᱟ, ᱚᱱᱟ ᱞᱟᱹᱜᱤᱫ ᱫᱚ ᱠᱷᱟᱨᱟᱯ ᱮᱱᱟ᱾ ᱡᱟᱦᱟᱸ ᱫᱚ ᱫᱷᱚᱢᱠᱟᱣ ᱠᱚ ᱮᱢᱚᱜ ᱠᱟᱱᱟ, FIR ᱟᱢᱟᱞᱮ, ᱠᱮᱥ ᱟᱢᱟᱞᱮ᱾ ᱡᱟᱦᱟᱸᱭ ᱱᱚᱝᱠᱟᱱᱟᱜ ᱠᱟᱛᱷᱟ ᱠᱚᱭ ᱨᱚᱲᱟ, ᱩᱱᱤ ᱫᱚ ᱛᱷᱟᱱᱟ ᱨᱮ ᱵᱚᱞᱚᱱᱟᱭ᱾ ᱛᱚᱵᱮ ᱛᱮᱦᱮᱧ ᱢᱤᱫᱴᱟᱝ ᱥᱟᱢᱟᱱᱱᱚ ᱠᱟᱛᱷᱟ ᱨᱚᱯᱚᱲ ᱨᱚᱯᱚᱲ ᱨᱮ ᱛᱷᱟᱱᱟ ᱨᱮᱯᱮ ᱠᱷᱟᱹᱲ ᱜᱚᱫᱤᱧᱟ, ᱤᱧ ᱯᱮ ᱠᱮᱥ ᱜᱚᱫ ᱟᱹᱧᱟ, ᱤᱧ ᱯᱮ ᱡᱤᱦᱚᱞ ᱦᱚᱪᱚ ᱜᱚᱫᱤᱧᱟ᱾ ᱟᱨ ᱟᱯᱮᱭᱟᱜ ᱠᱟᱹᱢᱤ ᱢᱟ ᱚᱱᱟ ᱪᱷᱟᱲᱟ ᱪᱮᱫ ᱦᱚᱸ ᱵᱟᱹᱱᱩᱜ ᱟᱠᱟᱫᱟ᱾ ᱡᱟᱦᱟᱸ ᱮᱯᱮᱨ ᱦᱮᱸᱰᱮᱡ ᱟᱠᱟᱱᱟ, ᱥᱤᱫᱷᱟᱹ ᱰᱟᱭᱨᱮᱠᱴ ᱛᱷᱟᱱᱟ ᱥᱮᱫ FIR, case, ᱱᱚᱝᱠᱟᱱᱟᱜ ᱫᱷᱚᱢᱠᱟ ᱫᱷᱚᱢᱠᱤ᱾ ᱢᱮᱱᱠᱷᱟᱱ ᱟᱵᱚ ᱠᱚ ᱛᱟᱞᱟᱨᱮ ᱥᱟᱢᱡᱷᱚᱛᱟ, ᱜᱟᱯᱟᱞᱢᱟᱨᱟᱣ ᱢᱤᱫ ᱠᱟᱛᱮ ᱚᱠᱟ ᱞᱮᱠᱟ ᱨᱮᱵᱚ ᱥᱟᱞᱟᱭᱟ, ᱥᱚᱞᱦᱮᱭᱟᱵᱚ, ᱱᱚᱣᱟ ᱩᱭᱦᱟᱹᱨ ᱫᱚ ᱵᱟᱹᱱᱩᱜ ᱟᱠᱟᱫᱼᱟ᱾ ᱢᱮᱱᱠᱷᱟᱱ ᱛᱮᱦᱮᱧ ᱡᱟᱦᱟᱸᱭ ᱟᱵᱚᱣᱟᱜ ᱱᱚᱣᱟ ᱰᱟᱸᱰᱚᱢ ᱵᱟᱨᱚᱱ ᱵᱮᱵᱚᱥᱛᱷᱟ, ᱟᱵᱚᱣᱟᱜ ᱫᱷᱚᱨᱚᱢ ᱟᱠᱷᱲᱟ ᱛᱟᱞᱟᱨᱮ ᱜᱟᱯᱟᱞᱢᱟᱨᱟᱣ ᱠᱟᱛᱮ ᱡᱟᱦᱟᱸ ᱥᱟᱭᱵᱚᱥᱛᱚ ᱱᱚᱣᱟᱭ ᱡᱚᱢᱮᱜᱼᱟ, ᱱᱚᱣᱟᱭ ᱛᱚᱜᱚᱡᱮᱜᱼᱟ, ᱩᱱᱤᱭᱟᱜ ᱠᱟᱹᱢᱤ ᱦᱚᱨᱟ ᱫᱚ ᱞᱟᱥᱟᱬᱦᱮᱫ ᱜᱮ, ᱥᱟᱨᱦᱟᱣᱟᱱᱟᱜ ᱜᱮ, ᱟᱹᱰᱤ ᱡᱚᱛᱷᱟᱛ ᱟᱱᱟᱜ ᱜᱮ᱾ ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱵᱤᱨᱳᱫᱷ ᱛᱮ ᱟᱹᱰᱤ ᱵᱟᱹᱲᱤᱡ ᱠᱟᱛᱷᱟᱧ ᱨᱚᱲ ᱜᱚᱫ ᱠᱮᱫ ᱠᱷᱟᱱ ᱛᱷᱟᱱᱟ, ᱯᱩᱞᱤᱥ, ᱠᱳᱨᱴ ᱠᱚᱪᱟᱹᱨᱤ ᱥᱮᱫ ᱫᱟᱹᱲ ᱯᱟᱲᱟᱣᱟᱹᱧᱟ, ᱤᱧ ᱧᱩᱛᱩᱢ ᱛᱮᱠᱚ FIR ᱠᱮᱫᱟ᱾ ᱦᱮᱨᱮᱞ ᱠᱟᱱᱟ, ᱦᱮᱨᱮᱞ ᱠᱟᱱᱟ ᱯᱮ᱾ ᱛᱮᱦᱮᱧ ᱡᱟᱦᱟᱸᱭ ᱠᱚ ᱡᱤᱣᱤᱫ ᱵᱚᱸᱜᱟ ᱥᱟᱞᱠᱷᱟᱱ ᱢᱩᱨᱢᱩ ᱯᱮ ᱩᱭᱦᱟᱹᱨᱮ ᱠᱟᱱᱟ, ᱟᱯᱮ ᱨᱮᱱ ᱟᱯᱟᱛ ᱛᱤᱥ ᱡᱤᱣᱤᱫ ᱵᱚᱸᱜᱟ ᱯᱮ ᱩᱭᱦᱟᱹᱨ ᱟᱠᱟᱫ ᱠᱚᱣᱟ? ᱡᱟᱦᱟᱸᱭ ᱡᱮ ᱦᱩᱰᱤᱧ ᱦᱩᱰᱤᱧ ᱠᱷᱚᱱ ᱩᱱᱟᱹᱜ ᱢᱟᱨᱟᱝ ᱮ ᱦᱟᱨᱟ ᱟᱠᱟᱫ ᱯᱮᱭᱟ, ᱚᱱᱠᱟᱱ ᱠᱚ ᱢᱟᱯᱮ ᱛᱷᱟᱹᱭᱟᱹᱫ ᱠᱚ᱾ ᱡᱟᱦᱟᱸᱭ ᱠᱚ ᱥᱟᱞᱠᱷᱟᱱ ᱢᱩᱨᱢᱩ ᱡᱤᱣᱤᱫ ᱵᱚᱸᱜᱟ ᱯᱮ ᱫᱚᱥᱮ ᱠᱟᱱᱟ, ᱟᱯᱮ ᱨᱮᱱ ᱟᱭᱳᱼᱵᱟᱵᱟ ᱥᱟᱞᱟᱜ ᱥᱟᱹᱜᱟᱹᱭ ᱯᱚᱴᱟᱣ ᱵᱟᱹᱱᱩᱜ ᱟᱠᱟᱫᱼᱟ᱾ ᱟᱯᱮ ᱢᱟ ᱟᱭᱳᱼᱵᱟᱵᱟ ᱦᱚᱸᱯᱮ ᱛᱷᱟᱹᱭᱟᱹ ᱠᱚ, ᱟᱭᱳᱼᱵᱟᱵᱟ ᱦᱚᱸᱯᱮ ᱵᱚᱫᱚᱞ ᱠᱚ᱾ ᱛᱮ ᱥᱟᱞᱠᱷᱟᱱ ᱢᱩᱨᱢᱩ ᱢᱟᱹᱡᱷᱤ ᱯᱟᱨᱜᱟᱱᱟ ᱠᱚᱭ ᱟᱛᱟᱨ ᱠᱮᱫ ᱠᱚ, ᱚᱱᱟ ᱨᱮᱫᱚ ᱫᱩᱥᱤ ᱫᱟᱹᱭ ᱟᱡᱟᱜ ᱠᱟᱹᱭ ᱵᱟᱝ ᱧᱮᱞ ᱞᱮᱱᱟ᱾ ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱤᱧ ᱟᱹᱲᱛᱤ ᱵᱟᱹᱲᱛᱤᱧ ᱨᱚᱲ ᱜᱚᱫᱟᱜ ᱞᱮᱠᱷᱟᱱ ᱤᱧ ᱟᱹᱰᱤ ᱢᱟᱨᱟᱝ ᱵᱟᱹᱲᱤᱡ ᱜᱚᱫ ᱠᱮᱭᱟ᱾ ᱥᱟᱶᱛᱟ ᱪᱮᱫ ᱠᱟᱱᱟ, ᱥᱚᱢᱟᱡᱽ ᱪᱮᱫ ᱠᱟᱱᱟ, ᱡᱟᱹᱛᱤ ᱪᱮᱫ ᱠᱟᱱᱟ, ᱫᱷᱚᱨᱚᱢ ᱪᱮᱫ ᱠᱟᱱᱟ, ᱤᱡᱽᱡᱚᱛ ᱪᱮᱫ ᱠᱟᱱᱟ, ᱢᱚᱦᱚᱛ ᱪᱮᱫ ᱠᱟᱱᱟ, ᱡᱟᱦᱟᱸᱭ ᱩᱱᱤ ᱵᱟᱭ ᱵᱟᱲᱟᱭ ᱟᱠᱟᱫᱼᱟ ᱚᱱᱟ ᱨᱮᱱᱟᱜ ᱫᱟᱢ, ᱚᱱᱟ ᱨᱮᱭᱟᱜ ᱜᱩᱱ, ᱩᱱᱤ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱣᱟᱭ ᱪᱤᱠᱟᱹᱛᱮ? ᱦᱤᱨᱠᱷᱟᱹ ᱵᱩᱡᱷᱟᱹᱜ ᱠᱟᱱᱟ ᱥᱟᱞᱠᱷᱟᱱ ᱢᱩᱨᱢᱩ ᱞᱟᱹᱜᱤᱫ᱾ ᱟᱨ ᱟᱯᱮ ᱡᱟᱦᱟᱸ ᱛᱤᱱᱟᱹᱜ ᱟᱹᱲᱤᱡ ᱵᱟᱹᱲᱤᱡ ᱠᱟᱛᱷᱟ ᱯᱮ ᱠᱚᱢᱮᱱᱴᱮᱫ ᱛᱟᱵᱚᱱᱟ, ᱟᱯᱮ ᱠᱚ ᱞᱟᱹᱜᱤᱫ ᱛᱮ ᱤᱧ ᱦᱤᱨᱠᱷᱟᱹᱧ ᱵᱩᱡᱷᱟᱹᱣᱮᱫᱼᱟ᱾ ᱟᱯᱮᱭᱟᱜ ᱢᱚᱱᱮᱨᱮ ᱛᱩᱞᱟᱹ ᱯᱩᱭᱞᱟᱹ ᱞᱮᱠᱟᱱᱟᱜ, ᱛᱩᱞᱟᱹ ᱡᱚᱠᱷᱟ ᱞᱮᱠᱟᱱᱟᱜ ᱡᱤᱱᱤᱥ ᱵᱟᱹᱱᱩᱜ ᱟᱠᱟᱫᱼᱟ ᱟᱯᱮᱭᱟᱜ ᱚᱱᱛᱚᱨ ᱢᱚᱱᱮ ᱨᱮ᱾ ᱜᱩᱨᱩ ᱠᱟᱱᱟᱭ, ᱜᱩᱨᱩ ᱜᱚᱢᱠᱮ ᱠᱟᱱᱟᱭ, ᱟᱞᱮᱭᱤᱡ ᱡᱤᱣᱤᱫ ᱵᱚᱸᱜᱟ ᱠᱟᱱᱟᱭ, ᱡᱤᱛᱠᱟᱹᱨ, ᱱᱚᱝᱠᱟ ᱯᱮ ᱩᱭᱦᱟᱹᱨ ᱛᱟᱵᱚᱱᱟ᱾ ᱛᱚᱵᱮ ᱤᱧ ᱫᱚ ᱡᱟᱦᱟᱸ ᱤᱫᱤ ᱠᱟᱛᱮ ᱵᱟᱹᱲᱤᱡ ᱤᱧ ᱨᱚᱲ ᱫᱟᱲᱮᱭᱟᱜᱼᱟ, ᱩᱱᱤᱭᱟᱜ ᱠᱟᱴᱟ ᱡᱚᱴᱮᱫ ᱠᱟᱛᱮ ᱦᱚᱸ ᱤᱧ ᱤᱠᱟᱹᱧ ᱠᱷᱚᱡᱽ ᱫᱟᱲᱮᱭᱟᱜᱼᱟ᱾ ᱢᱮᱱᱠᱷᱟᱱ ᱟᱯᱮᱭᱟᱜ ᱢᱟᱭᱤᱱᱰ ᱨᱮ ᱚᱱᱟ ᱩᱭᱦᱟᱹᱨ ᱵᱟᱹᱱᱩᱜᱼᱟ᱾ ᱥᱟᱞᱠᱷᱟᱱ ᱢᱩᱨᱢᱩᱣᱟᱜ ᱵᱚᱦᱚᱜ ᱨᱮ ᱚᱱᱟ ᱩᱭᱦᱟᱹᱨ ᱵᱟᱹᱱᱩᱜᱼᱟ᱾ ᱮᱠᱢᱟᱛᱨᱚ ᱩᱭᱦᱟᱹᱨ, ᱡᱟᱦᱟᱸᱧ ᱨᱚᱲᱟ ᱴᱷᱤᱠᱟᱜ, ᱴᱷᱟᱹᱣᱠᱟᱹᱣᱟᱜ, ᱱᱟᱯᱟᱭᱟᱜ, ᱱᱚᱣᱟᱧ ᱨᱚᱲᱟ, ᱥᱟᱞᱠᱷᱟᱱ ᱢᱩᱨᱢᱩ ᱱᱚᱣᱟᱭ ᱢᱮᱱᱟ᱾ ᱥᱟᱶᱛᱮ ᱟᱯᱮ ᱪᱮᱞᱟ ᱠᱚᱦᱚᱸ ᱚᱱᱟ ᱠᱟᱛᱷᱟ ᱜᱮᱯᱮ ᱢᱮᱱᱟ᱾ ᱛᱚᱵᱮ ᱚᱱᱮ ᱵᱟᱠᱚ ᱢᱮᱱᱟ, ᱡᱟᱦᱟᱸᱭ ᱠᱚ ᱤᱫᱤ ᱠᱟᱛᱮ ᱡᱟᱦᱟᱸᱭ ᱧᱩᱛᱩᱢ ᱛᱮ ᱟᱢ ᱟᱹᱲᱤᱡ ᱵᱟᱹᱲᱤᱡ ᱠᱟᱛᱷᱟᱢ ᱨᱚᱲᱟ, ᱡᱟᱦᱟᱸᱭ ᱤᱫᱤ ᱠᱟᱛᱮ ᱟᱹᱲᱛᱤ ᱵᱟᱹᱲᱛᱤ ᱠᱟᱛᱷᱟᱢ ᱨᱚᱲᱟ, ᱢᱮᱱᱟ ᱠᱚ ᱦᱚᱲ, ᱩᱱᱤᱭᱟᱜ ᱟᱭᱥᱩ ᱫᱚ ᱵᱟᱲᱦᱟᱜᱼᱟ, ᱟᱹᱰᱤ ᱥᱮᱨᱢᱟᱭ ᱵᱟᱧᱪᱟᱣᱜᱼᱟ᱾ ᱟᱸᱡᱚᱢ ᱟᱠᱟᱫ ᱜᱮᱭᱟ ᱯᱮ? ᱛᱚᱵᱮ ᱚᱱᱟ ᱦᱤᱥᱟᱹᱵ ᱛᱮᱜᱮ ᱤᱧᱟᱹᱜ ᱢᱚᱪᱟ ᱠᱷᱚᱱ ᱚᱱᱟ ᱟᱲᱟᱝ, ᱚᱱᱟ ᱵᱷᱟᱥᱟ, ᱚᱱᱟ ᱟᱣᱟᱡᱽ ᱚᱰᱚᱠ ᱟᱠᱟᱱᱟ, ᱡᱟᱦᱟᱸ ᱫᱚ ᱟᱯᱮᱭᱟᱜ ᱞᱩᱛᱩᱨ ᱨᱮ ᱱᱤᱛᱚᱜ ᱦᱚᱸ ᱨᱚᱬᱚ ᱨᱚᱬᱚ ᱛᱟᱠᱮᱨᱚᱜ ᱠᱟᱱᱟ᱾ ᱵᱷᱟᱜᱽᱢᱟᱛ ᱢᱩᱨᱢᱩ ᱟᱹᱰᱤ ᱵᱟᱹᱲᱤᱡ ᱮ ᱨᱚᱲ ᱟᱠᱟᱫᱼᱟ, ᱡᱟᱦᱟᱸ ᱫᱚ ᱥᱟᱞᱠᱷᱟᱱ ᱢᱩᱨᱢᱩ ᱵᱤᱨᱳᱫᱷ ᱛᱮ, ᱥᱟᱞᱠᱷᱟᱱ ᱢᱩᱨᱢᱩ ᱧᱩᱛᱩᱢ ᱛᱮ ᱡᱟᱦᱟᱸ ᱠᱟᱛᱷᱟ ᱟᱯᱮᱭᱟᱜ ᱞᱩᱛᱩᱨ ᱨᱮ ᱛᱟᱠᱮᱨᱚᱜ ᱠᱟᱱᱟ ᱱᱤᱛᱚᱜ ᱦᱚᱸ, ᱚᱱᱟ ᱫᱚ ᱤᱧ ᱫᱚ ᱱᱚᱣᱟ ᱩᱭᱦᱟᱹᱨ ᱛᱤᱧ ᱢᱮᱱ ᱟᱠᱟᱫᱼᱟ ᱡᱮ ᱡᱟᱦᱟᱸ ᱧᱩᱛᱩᱢ ᱛᱮ ᱡᱟᱦᱟᱸᱭ ᱤᱫᱤ ᱠᱟᱛᱮ ᱟᱹᱲᱤᱡ ᱵᱟᱹᱲᱤᱡ ᱠᱟᱛᱷᱟᱢ ᱨᱚᱲᱟ, ᱛᱚᱵᱮ ᱩᱱᱤᱭᱟᱜ ᱟᱭᱥᱩ ᱫᱚ ᱵᱟᱲᱦᱟᱜᱼᱟ ᱢᱮᱱᱛᱮ ᱠᱚ ᱢᱮᱱᱟ, ᱟᱨᱦᱚᱸ ᱟᱹᱰᱤ ᱥᱮᱨᱢᱟᱭ ᱵᱟᱧᱪᱟᱣᱜᱼᱟ᱾ ᱛᱚᱵᱮ ᱥᱟᱞᱠᱷᱟᱱ ᱢᱩᱨᱢᱩ ᱵᱟᱧᱪᱟᱣ ᱠᱟᱛᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱡᱩᱫᱤ ᱡᱟᱦᱟᱸ ᱛᱤᱱᱟᱹᱜ ᱜᱮ ᱥᱚᱞᱚᱜ ᱵᱚᱜᱚᱜ ᱠᱟᱛᱮ ᱛᱚᱜᱚᱡᱮᱜᱼᱟᱭ ᱜᱩᱣᱟ ᱜᱩᱴᱠᱟ ᱞᱮᱠᱟ, ᱛᱚᱵᱮ ᱟᱡ ᱵᱟᱧᱪᱟᱣ ᱠᱟᱛᱮ ᱜᱮ ᱱᱚᱣᱟ ᱠᱚᱨᱮᱱᱟᱜ ᱥᱟᱞᱟ ᱥᱚᱞᱦᱮ ᱦᱩᱭᱩᱜ ᱢᱟ᱾ ᱟᱨ ᱵᱟᱹᱲᱤᱡ ᱟᱠᱟᱫᱼᱟᱭ ᱡᱟᱦᱟᱸ ᱫᱚ ᱟᱵᱚᱣᱟᱜ ᱥᱟᱶᱛᱟ ᱨᱮᱱᱟᱜ ᱡᱟᱦᱟᱸ ᱫᱟᱨᱮ ᱩᱢᱩᱞᱮ ᱠᱮᱥ ᱟᱠᱟᱣᱟᱫᱼᱟ, ᱦᱚᱲ ᱵᱚ ᱢᱮᱱᱮᱫᱼᱟ ᱡᱤᱛᱠᱟᱹᱨ ᱟᱠᱟᱱᱟᱭ᱾ ᱤᱧ ᱫᱩᱧ ᱢᱮᱱᱟ ᱛᱤᱥ ᱦᱚᱸ ᱵᱟᱢ ᱡᱤᱛᱠᱟᱹᱨᱚᱜᱼᱟ᱾ ᱥᱟᱶᱛᱟ ᱠᱷᱚᱱ, ᱥᱚᱢᱟᱡᱽ ᱠᱷᱚᱱ ᱛᱤᱥ ᱦᱚᱸ ᱵᱟᱢ ᱢᱟᱨᱟᱝ ᱫᱟᱲᱮᱭᱟᱜᱼᱟ᱾ ᱟᱵᱚᱣᱟᱜ ᱵᱮᱵᱚᱥᱛᱷᱟ ᱠᱷᱚᱱ ᱛᱤᱥ ᱦᱚᱸ ᱵᱟᱢ ᱥᱮᱬᱟ ᱫᱟᱲᱮᱭᱟᱜᱼᱟ᱾ ᱛᱮᱦᱮᱧ ᱟᱵᱚᱣᱟᱜ ᱵᱮᱵᱚᱥᱛᱷᱟᱭ ᱠᱮᱥ ᱟᱠᱟᱣᱟᱫᱼᱟ, ᱢᱮᱱᱮᱫᱼᱟ ᱵᱚ ᱡᱤᱛᱠᱟᱹᱨ ᱟᱠᱟᱱᱟᱭ᱾ ᱥᱟᱸᱜᱮ ᱦᱚᱲ ᱯᱮ ᱢᱮᱱ ᱨᱮᱦᱚᱸ ᱡᱤᱛᱠᱟᱹᱨ, ᱤᱧᱟᱹᱜ ᱚᱱᱛᱚᱨ, ᱤᱧᱟᱹᱜ ᱢᱚᱱᱮ, ᱱᱚᱣᱟ ᱫᱷᱚᱨᱚᱢ ᱫᱤᱭᱟᱹᱲᱟ, ᱤᱧ ᱵᱷᱟᱜᱽᱢᱟᱛ ᱢᱩᱨᱢᱩ ᱱᱚᱣᱟᱭ ᱢᱮᱱᱟ, ᱛᱤᱥ ᱦᱚᱸ ᱵᱟᱭ ᱡᱤᱛᱠᱟᱹᱨ ᱫᱟᱲᱮᱭᱟᱜᱼᱟ, ᱛᱤᱥ ᱦᱚᱸ ᱵᱟᱭ ᱡᱤᱛᱠᱟᱹᱨ ᱫᱟᱲᱮᱭᱟᱜᱼᱟ᱾ ᱛᱮᱦᱮᱧ ᱟᱵᱚ ᱫᱚ ᱡᱟᱦᱟᱸ ᱛᱤᱱᱟᱹᱜ ᱦᱚᱲ ᱛᱮᱠᱚ ᱱᱤᱢ ᱰᱷᱟᱹᱨᱣᱟᱹ ᱞᱮᱫᱮᱭᱟ, ᱩᱱᱠᱩ ᱥᱩᱢᱩᱝ ᱫᱚ ᱵᱟᱭ ᱠᱮᱥ ᱟᱠᱟᱫ ᱠᱚᱣᱟ᱾ ᱡᱟᱦᱟᱸ ᱛᱤᱱᱟᱹᱜ ᱜᱮ ᱟᱵᱚ ᱫᱤᱥᱚᱢ ᱡᱟᱠᱟᱛ ᱨᱮ ᱟᱵᱚᱣᱟᱜ ᱱᱚᱣᱟ ᱥᱤᱥᱴᱮᱢ ᱠᱚ ᱯᱟᱸᱡᱟ ᱟᱠᱟᱫᱼᱟ, ᱩᱱᱠᱩ ᱡᱚᱛᱚᱭ ᱠᱮᱥ ᱟᱠᱟᱫ ᱠᱚᱣᱟ, ᱩᱱᱠᱩ ᱡᱚᱛᱚᱭ ᱦᱟᱨᱟᱣ ᱟᱠᱟᱫ ᱠᱚᱣᱟ, ᱩᱱᱠᱩ ᱡᱚᱛᱚᱭ ᱯᱟᱹᱦᱩᱲ ᱟᱠᱟᱫ ᱠᱚᱣᱟ᱾ ᱢᱮᱱᱠᱷᱟᱱ ᱩᱱᱠᱩ ᱛᱟᱞᱟᱨᱮ ᱡᱤᱛᱠᱟᱹᱨᱚᱜ ᱟᱹᱰᱤ ᱢᱩᱥᱠᱤᱞ ᱜᱮᱭᱟ᱾ ᱟᱨᱮ, ᱢᱟᱱ ᱥᱚᱢᱢᱟᱱ ᱮᱢᱚᱜ ᱪᱮᱫᱚᱜ ᱢᱮ ᱫᱤᱥᱚᱢ ᱦᱚᱲ, ᱢᱟᱱ ᱥᱚᱢᱢᱟᱱ ᱮᱢᱚᱜ ᱪᱮᱫᱚᱜ ᱢᱮ ᱟᱹᱛᱩ ᱦᱚᱲ, ᱢᱟᱱ ᱥᱚᱢᱢᱟᱱ ᱮᱢᱚᱜ ᱪᱮᱫᱚᱜ ᱢᱮ ᱟᱢ ᱠᱷᱚᱱ ᱢᱟᱨᱟᱝ ᱦᱚᱲ᱾ ᱛᱚᱵᱮ ᱮᱱᱟᱝ ᱟᱢ ᱢᱟᱨᱟᱝ ᱨᱮᱢ ᱞᱮᱠᱷᱟᱜᱼᱟ ᱟᱨ ᱢᱟᱨᱟᱝ ᱨᱮᱢ ᱛᱟᱦᱮᱱᱟ᱾ ᱡᱟᱦᱟᱸ ᱛᱤᱱᱟᱹᱜ ᱥᱮᱬᱟᱜ ᱢᱮ, ᱡᱟᱦᱟᱸ ᱛᱤᱱᱟᱹᱜ ᱟᱹᱠᱤᱞᱚᱜ ᱢᱮ, ᱡᱟᱦᱟᱸ ᱛᱤᱱᱟᱹᱜ ᱥᱤᱠᱠᱷᱤᱛᱚᱜ ᱢᱮ, ᱟᱢᱟᱜ ᱚᱱᱛᱚᱨ ᱨᱮ ᱡᱩᱫᱤ ᱢᱟᱱ ᱥᱚᱢᱢᱟᱱ ᱵᱟᱧᱪᱟᱣ ᱵᱟᱭ ᱛᱟᱦᱮᱱᱟ, ᱟᱢᱟᱜ ᱤᱡᱽᱡᱚᱛ ᱜᱮ ᱵᱟᱝ ᱛᱟᱦᱮᱱᱟ᱾ ᱟᱨ ᱥᱟᱶᱛᱟ ᱥᱚᱢᱟᱡᱽ ᱡᱟᱹᱛᱤ ᱫᱷᱚᱨᱚᱢ ᱤᱡᱽᱡᱚᱛ ᱟᱵᱟᱛᱤ ᱵᱟᱧᱪᱟᱣ ᱨᱮᱱᱟᱜ ᱢᱟ ᱢᱚᱪᱟ ᱨᱮᱱᱟᱜ ᱠᱟᱛᱷᱟ᱾ ᱚᱠᱚᱭ ᱵᱟᱭ ᱢᱮᱱ ᱫᱟᱲᱮᱭᱟᱜᱼᱟ? ᱡᱟᱦᱟᱸᱭ ᱜᱤᱫᱟᱹᱨ ᱨᱚᱲ ᱪᱮᱫ ᱠᱮᱜᱼᱟ, ᱩᱱᱤ ᱦᱚᱸ ᱟᱹᱰᱤ ᱞᱮᱠᱟᱱ ᱠᱟᱛᱷᱟ ᱦᱚᱸᱭ ᱢᱮᱱ ᱫᱟᱲᱮᱭᱟᱜᱼᱟ᱾ ᱢᱮᱱᱠᱷᱟᱱ ᱚᱱᱟ ᱠᱟᱛᱷᱟ ᱨᱮ ᱢᱟᱱ ᱥᱚᱢᱢᱟᱱ ᱤᱡᱽᱡᱚᱛ ᱮᱢᱚᱜ ᱪᱮᱫᱚᱜ ᱦᱩᱭᱩᱜ ᱛᱟᱵᱚᱱᱟ᱾ ᱛᱚᱵᱮ ᱡᱟᱦᱟᱸ ᱛᱤᱱᱟᱹᱜ ᱥᱟᱞᱠᱷᱟᱱ ᱢᱩᱨᱢᱩ ᱤᱧ ᱵᱤᱨᱳᱫᱷ ᱠᱮᱫᱮᱭᱟᱹᱧ, ᱡᱟᱦᱟᱸ ᱛᱤᱱᱟᱹᱜ ᱜᱮ ᱟᱡ ᱤᱫᱤ ᱠᱟᱛᱮ ᱟᱹᱲᱤᱡ ᱵᱟᱹᱲᱤᱡ ᱠᱟᱛᱷᱟᱧ ᱨᱚᱲ ᱟᱫᱮᱭᱟ, ᱛᱚᱵᱮ ᱤᱧᱟᱹᱜ ᱚᱱᱛᱚᱨ ᱨᱮ ᱟᱡ ᱞᱟᱹᱜᱤᱫ ᱤᱡᱽᱡᱚᱛ ᱢᱮᱱᱟᱜᱼᱟ᱾ ᱥᱟᱨᱮᱡ ᱟᱠᱟᱱ ᱜᱮᱭᱟ, ᱵᱟᱧᱪᱟᱣ ᱟᱠᱟᱱ ᱜᱮᱭᱟ᱾ ᱥᱟᱞᱠᱷᱟᱱ ᱢᱩᱨᱢᱩ ᱞᱮᱠᱟ ᱫᱚ ᱤᱧ ᱫᱚ ᱵᱟᱹᱧ ᱛᱚᱜᱚᱡ ᱪᱟᱵᱟ ᱟᱠᱟᱱᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱥᱟᱞᱠᱷᱟᱱ ᱢᱩᱨᱢᱩ ᱡᱟᱦᱟᱸ ᱛᱤᱱᱟᱹᱜ ᱠᱟᱹᱢᱤ ᱥᱟᱵ ᱟᱠᱟᱫ ᱟᱭ, ᱡᱚᱛᱚ ᱜᱮ ᱴᱷᱤᱠᱟ, ᱡᱚᱛᱚ ᱜᱮ ᱱᱟᱯᱟᱭᱟ, ᱢᱮᱱᱠᱷᱟᱱ ᱟᱡᱟᱜ ᱥᱤᱥᱴᱮᱢ ᱜᱮ ᱵᱟᱹᱲᱤᱡᱼᱟ, ᱟᱡᱟᱜ ᱵᱚᱦᱚᱜ ᱜᱮ ᱵᱟᱹᱲᱤᱡᱼᱟ, ᱟᱡᱟᱜ ᱰᱟᱦᱟᱨ ᱜᱮ ᱵᱟᱹᱲᱤᱡᱼᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ᱾ ᱟᱵᱚ ᱠᱚ ᱢᱤᱫᱚᱜ ᱨᱮᱱᱟᱜ, ᱟᱵᱚ ᱠᱚ ᱡᱩᱢᱤᱫᱚᱜ ᱨᱮᱱᱟᱜ᱾ ᱡᱟᱦᱟᱱᱟᱜ ᱠᱟᱛᱷᱟ ᱡᱩᱫᱤ ᱥᱟᱵ ᱩᱨᱤᱡ ᱠᱟᱛᱮ ᱢᱤᱫᱴᱟᱝ ᱠᱟᱛᱷᱟ ᱜᱮ ᱡᱩᱫᱤ ᱟᱹᱰᱤ ᱫᱷᱟᱣ ᱮ ᱢᱮᱱᱟ, ᱚᱱᱟ ᱱᱟᱯᱟᱭ ᱠᱟᱛᱷᱟ ᱦᱚᱸ ᱟᱹᱰᱤ ᱫᱷᱟᱣ ᱢᱮᱱ ᱞᱮᱠᱷᱟᱱ ᱵᱟᱹᱲᱤᱡ ᱵᱩᱡᱷᱟᱹᱜᱼᱟ᱾ ᱛᱚ ᱵᱟᱹᱲᱤᱡ ᱟᱵᱚ ᱠᱚ ᱛᱟᱞᱟᱨᱮ ᱥᱟᱦᱟ ᱫᱚᱨᱠᱟᱨ ᱢᱮᱱᱟᱜ ᱟᱠᱟᱫ ᱛᱟᱵᱚᱱᱟ᱾ ᱤᱧᱟᱹᱜ ᱢᱚᱱᱮ ᱨᱮ ᱥᱩᱢᱩᱝ ᱫᱚ ᱵᱟᱝᱟ, ᱥᱟᱞᱠᱷᱟᱱ ᱢᱩᱨᱢᱩᱣᱟᱜ ᱢᱚᱱᱮ ᱨᱮ ᱥᱩᱢᱩᱝ ᱫᱚ ᱵᱟᱝᱟ, ᱟᱵᱚ ᱥᱟᱱᱟᱢ ᱦᱚᱲ ᱠᱚᱣᱟᱜ ᱢᱚᱱᱮ ᱨᱮ ᱡᱟᱦᱟᱸ ᱛᱤᱱᱟᱹᱜ ᱵᱟᱹᱲᱤᱡ ᱢᱮᱱᱟᱜᱼᱟ, ᱚᱱᱟ ᱫᱚ ᱦᱚᱲᱢᱚ ᱨᱮᱱᱟᱜ ᱢᱟᱹᱭᱞᱟᱹ ᱞᱮᱠᱟ ᱮᱥᱠᱮᱨ ᱜᱤᱰᱤ ᱦᱩᱭᱩᱜ ᱛᱟᱵᱚᱱᱟ᱾ ᱛᱮᱦᱮᱧ ᱫᱚ ᱚᱞ ᱯᱟᱲᱦᱟᱣ ᱨᱮ ᱛᱩᱞᱟᱹᱡᱚᱠᱷᱟ ᱫᱚᱨᱠᱟᱨ ᱵᱟᱹᱱᱩᱜ ᱟᱠᱟᱫᱟ᱾ ᱟᱢᱟᱜ ᱢᱚᱱᱮ ᱨᱮ, ᱚᱠᱚᱭᱟᱜ ᱢᱚᱱᱮ ᱨᱮ ᱪᱚ ᱵᱮᱥ ᱩᱭᱦᱟᱹᱨ ᱢᱮᱱᱟᱜᱼᱟ, ᱚᱱᱟ ᱵᱮᱥᱟᱜ ᱫᱚ ᱢᱤᱫᱴᱮᱱ ᱵᱚ ᱫᱚᱦᱚ ᱡᱟᱣᱨᱟᱭᱟ᱾ ᱚᱠᱚᱭ ᱚᱞ ᱯᱟᱲᱦᱟᱣ ᱟᱠᱟᱱᱟᱭ, ᱥᱤᱠᱠᱷᱤᱛ ᱟᱠᱟᱱᱟᱭ, ᱩᱱᱤᱭᱟᱜ ᱢᱚᱱᱮ ᱨᱮ ᱡᱩᱫᱤ ᱵᱮᱥ ᱩᱭᱦᱟᱹᱨ ᱢᱮᱱᱟᱜᱼᱟ, ᱚᱱᱟ ᱵᱮᱥ ᱩᱭᱦᱟᱹᱨ ᱱᱚᱰᱮ ᱵᱚ ᱥᱟᱢᱟᱝ ᱫᱚᱦᱚᱭᱟ᱾ ᱡᱟᱦᱟᱸᱭ ᱢᱩᱨᱩᱠ ᱢᱮᱱᱟᱜ ᱟᱠᱟᱫᱮᱭᱟ, ᱢᱩᱨᱩᱠᱟᱜ ᱢᱚᱱᱮ ᱨᱮᱦᱚᱸ ᱪᱮᱫ ᱤᱫᱤ ᱠᱟᱛᱮ ᱡᱟᱦᱟᱸ ᱵᱮᱥᱟᱜ ᱢᱮᱱᱟᱜᱼᱟ, ᱚᱱᱟ ᱵᱮᱥ ᱠᱟᱛᱷᱟ ᱵᱚ ᱫᱚᱦᱚᱭᱟ᱾ ᱟᱵᱚ ᱥᱟᱶ ᱥᱟᱶ ᱢᱮᱥᱟ ᱠᱟᱛᱮ ᱮᱱᱟᱝ ᱟᱵᱚ ᱥᱟᱶᱛᱟ ᱥᱚᱢᱟᱡᱽ ᱡᱟᱹᱛᱤ ᱫᱷᱚᱨᱚᱢ ᱤᱡᱽᱡᱚᱛ ᱟᱵᱟᱫᱤ ᱪᱟᱥᱵᱟᱥ ᱨᱳᱡᱽᱜᱟᱨ ᱫᱚᱵᱚ ᱵᱟᱧᱪᱟᱣ ᱫᱟᱲᱮᱭᱟᱜᱼᱟ᱾ ᱮᱠᱷᱮᱱ ᱚᱞᱚᱜ ᱯᱟᱲᱦᱟᱣ ᱮᱠᱞᱟ ᱪᱮᱫ ᱮᱢ ᱪᱤᱠᱟᱹᱭᱟ? ᱛᱮᱦᱮᱧ ᱟᱵᱚ ᱠᱚ ᱛᱟᱞᱟᱨᱮ ᱡᱩᱫᱤ ᱠᱤᱥᱟᱹᱬ ᱦᱚᱲ ᱜᱮᱵᱚ ᱰᱷᱮᱨᱚᱜᱼᱟ, ᱠᱤᱥᱟᱹᱬ ᱦᱚᱲ ᱜᱮᱵᱚ ᱛᱟᱦᱮᱸᱭᱮᱱᱟ, ᱠᱤᱥᱟᱹᱬ ᱦᱚᱲ ᱦᱚᱸ ᱡᱩᱫᱤ ᱱᱟᱥᱮᱱᱟᱜ ᱦᱚᱸ ᱵᱟᱭ ᱠᱟᱹᱢᱤᱭᱟ, ᱮᱱᱠᱷᱟᱱ ᱚᱠᱚᱭ ᱠᱟᱹᱢᱤᱭᱟ ᱵᱚᱱᱟ? ᱨᱮᱸᱜᱮᱡᱟᱜ ᱫᱚ ᱵᱟᱹᱧ ᱢᱮᱱᱮᱜᱼᱟ, ᱱᱟᱪᱟᱨᱟᱜ ᱦᱚᱸ ᱵᱟᱹᱧ ᱢᱮᱱᱮᱜᱼᱟ᱾ ᱡᱚᱛᱚ ᱦᱚᱲ ᱵᱚ ᱠᱤᱥᱟᱹᱬᱚᱜ ᱨᱮᱦᱚᱸ, ᱡᱚᱛᱚ ᱦᱚᱲ ᱵᱚ ᱟᱹᱠᱤᱞᱚᱜ ᱨᱮᱦᱚᱸ, ᱥᱚᱢᱚᱭ ᱥᱚᱢᱚᱭ ᱨᱮ ᱨᱮᱸᱜᱮᱡ ᱦᱚᱲ ᱞᱮᱠᱟ ᱠᱟᱹᱢᱤ ᱦᱚᱸ ᱦᱩᱭᱩᱜ ᱛᱟᱵᱚᱱᱟ᱾ ᱢᱩᱨᱩᱠᱷ ᱦᱚᱲ ᱞᱮᱠᱟ ᱦᱚᱸ ᱛᱟᱦᱮᱸ ᱦᱩᱭᱩᱜ ᱛᱟᱵᱚᱱᱟ᱾ ᱢᱩᱨᱩᱠᱷ ᱟᱨ ᱚᱞ ᱯᱟᱲᱦᱟᱣ ᱢᱮᱥᱟ ᱠᱟᱛᱮ ᱮᱱᱟ ᱟᱵᱚᱣᱟᱜ ᱫᱚ ᱠᱟᱱᱟ᱾ ᱟᱵᱚᱣᱟᱜ ᱡᱟᱹᱛᱤ ᱫᱷᱚᱨᱚᱢ ᱥᱟᱶᱛᱟ ᱥᱚᱢᱟᱡᱽ ᱡᱚᱛᱚᱣᱟᱜ ᱨᱚᱯᱷᱟ ᱫᱚᱦᱚᱜᱼᱟ ᱥᱤᱠᱠᱷᱤᱛ ᱦᱚᱲ ᱮᱠᱞᱟ ᱛᱮᱫᱚ᱾ ᱡᱟᱦᱟᱱᱟᱜ ᱡᱤᱱᱤᱥ ᱨᱮᱜᱮ ᱡᱚᱛᱚ ᱦᱚᱲ ᱢᱮᱥᱟ ᱠᱟᱛᱮ ᱮᱱᱟᱝ ᱜᱮ ᱜᱟᱱᱚᱜᱼᱟ᱾ ᱩᱱᱫᱤᱱ ᱠᱷᱚᱱᱤᱧ ᱢᱮᱱ ᱟᱠᱟᱫ, ᱡᱤᱞ ᱡᱚᱢ ᱡᱚᱦᱚᱜ ᱡᱩᱫᱤ ᱰᱟᱴᱟ ᱨᱮ ᱡᱟᱝ ᱨᱮᱰᱮᱫᱚᱜᱼᱟ, ᱵᱟᱠᱷᱟᱱ ᱡᱤᱞ ᱨᱮᱰᱮᱫᱚᱜᱼᱟ, ᱢᱩᱱᱜᱟᱹ ᱟᱲᱟᱜ ᱡᱚᱢ ᱡᱚᱦᱚᱜ ᱡᱩᱫᱤ ᱢᱩᱱᱜᱟᱹ ᱟᱲᱟᱜ ᱢᱚᱪᱟᱨᱮ ᱰᱟᱴᱟ ᱨᱮ ᱨᱮᱰᱮᱫ ᱮᱱᱟ, ᱢᱟᱨᱟᱝ ᱢᱟᱨᱟᱝ ᱫᱟᱨᱮ ᱧᱮᱞᱚᱜ ᱠᱟᱱᱟ, ᱚᱱᱟ ᱫᱟᱨᱮ ᱟᱹᱜᱩ ᱠᱟᱛᱮ ᱫᱚ ᱦᱟᱸᱜ ᱢᱚᱪᱟ ᱨᱮᱫᱚ ᱵᱟᱢ ᱦᱚᱴᱚᱨᱚᱜᱼᱟ᱾ ᱚᱱᱟ ᱰᱟᱴᱟ ᱦᱚᱴᱚᱨ ᱞᱟᱹᱜᱤᱫ ᱥᱟᱢᱟᱱᱱᱚ ᱢᱤᱫᱴᱟᱝ ᱦᱩᱰᱤᱧ ᱦᱩᱰᱤᱧ ᱪᱟᱨᱮᱡ ᱫᱚᱨᱠᱟᱨᱚᱜᱼᱟ᱾ ᱡᱟᱸᱜᱟ ᱨᱮᱢ ᱡᱟᱹᱱᱩᱢᱚᱜᱼᱟ, ᱥᱟᱹᱵᱲᱤ ᱫᱚ ᱵᱟᱝ ᱫᱚᱨᱠᱟᱨᱚᱜᱼᱟ, ᱥᱩᱭ ᱵᱚᱴᱚᱢ ᱫᱚᱨᱠᱟᱨᱚᱜᱼᱟ᱾ ᱚᱱᱠᱟᱜᱮ ᱡᱩᱫᱤ ᱚᱛᱮᱢ ᱠᱷᱩᱱᱴᱤᱢ ᱵᱤᱫᱟ, ᱥᱟᱹᱵᱲᱤᱢ ᱞᱟᱜᱟᱣᱟ, ᱡᱟᱸᱜᱟ ᱨᱮ ᱡᱟᱹᱱᱩᱢᱮᱢ ᱥᱩᱭᱟ, ᱚᱱᱟ ᱫᱚ ᱥᱩᱭ ᱵᱚᱴᱚᱢ ᱫᱚᱨᱠᱟᱨᱚᱜᱼᱟ᱾ ᱡᱟᱦᱟᱸ ᱨᱮ ᱡᱟᱦᱟᱱᱟᱜ ᱫᱚᱨᱠᱟᱨᱚᱜᱼᱟ, ᱩᱱ ᱵᱮᱲᱟ ᱨᱮ ᱚᱱᱠᱟᱱᱟᱜ ᱜᱮ ᱞᱟᱜᱟᱣᱼᱟ᱾ ᱥᱤᱠᱠᱷᱤᱛ ᱦᱚᱲ ᱦᱚᱸ, ᱢᱩᱨᱩᱠᱷ ᱦᱚᱲ ᱦᱚᱸ ᱡᱟᱹᱱᱩᱢ ᱟᱨ ᱥᱟᱹᱵᱲᱤ ᱵᱟᱨᱟᱵᱟᱨᱤ ᱞᱮᱠᱟ ᱠᱟᱛᱷᱟ ᱢᱮᱱᱚᱜᱚᱜᱼᱟ᱾ ᱚᱱᱟ ᱞᱮᱠᱟᱱ ᱵᱚ ᱩᱭᱦᱟᱹᱨᱟ, ᱛᱚᱵᱮ ᱮᱱᱟ ᱟᱵᱚᱣᱟᱜ ᱛᱟᱞᱟᱨᱮ ᱵᱟᱹᱲᱤᱡ ᱩᱭᱦᱟᱹᱨ ᱥᱟᱦᱟᱜᱼᱟ᱾ ᱛᱚᱵᱮ ᱥᱟᱞᱠᱷᱟᱱ ᱢᱩᱨᱢᱩ ᱤᱫᱤ ᱠᱟᱛᱮ ᱡᱟᱦᱟᱸᱧ ᱨᱚᱲ ᱟᱠᱟᱫ, ᱚᱱᱟ ᱞᱟᱹᱜᱤᱫ ᱵᱟᱹᱲᱤᱡ ᱤᱧ ᱨᱚᱲ ᱟᱠᱟᱫ, ᱢᱮᱱᱠᱷᱟᱱ ᱤᱧᱟᱹᱜ ᱵᱷᱩᱞ ᱤᱧ ᱛᱮᱫ ᱤᱧ ᱴᱷᱤᱠᱟᱹᱧ ᱧᱟᱢᱮᱜᱼᱟ᱾ ᱚᱱᱟ ᱢᱮᱱᱛᱮ ᱤᱧ ᱱᱚᱣᱟ ᱦᱚᱸᱧ ᱢᱮᱱ ᱫᱟᱲᱮᱭᱟᱜ ᱠᱟᱱᱟ, ᱥᱟᱞᱠᱷᱟᱱ ᱢᱩᱨᱢᱩᱣᱟᱜ ᱡᱟᱸᱜᱟ ᱡᱚᱴᱮᱫ ᱠᱟᱛᱮ ᱤᱠᱟᱹ ᱦᱚᱸᱧ ᱠᱷᱚᱡ ᱫᱟᱲᱮᱭᱟᱜᱼᱟ᱾ ᱛᱚᱵᱮ ᱥᱟᱞᱠᱷᱟᱱ ᱢᱩᱨᱢᱩᱣᱟᱜ ᱢᱚᱱᱮ ᱨᱮ ᱚᱱᱟ ᱦᱚᱸ ᱩᱭᱦᱟᱹᱨ ᱵᱟᱹᱱᱩᱜᱼᱟ᱾ ᱟᱡ ᱮ ᱢᱮᱱᱮᱜᱼᱟ, ᱡᱩᱢᱤᱫ ᱠᱚᱣᱟᱹᱧ, ᱦᱚᱲᱤᱧ ᱡᱩᱢᱤᱫ ᱠᱚᱣᱟ᱾ ᱡᱩᱢᱤᱫ ᱟᱠᱟᱱ ᱦᱚᱲ ᱜᱮ ᱡᱩᱫᱤ ᱟᱨᱦᱚᱸ ᱮᱴᱟᱜ ᱟᱭᱰᱤᱭᱟ ᱛᱮᱢ ᱡᱩᱢᱤᱫᱮᱭᱟ, ᱮᱱᱠᱷᱟᱱ ᱟᱡ ᱡᱟᱦᱟᱸᱭ ᱚᱞᱪᱤᱠᱤ ᱤᱫᱤ ᱠᱟᱛᱮ ᱠᱟᱛᱷᱟᱭ ᱨᱚᱲᱮᱜᱼᱟ, ᱡᱮ ᱚᱞᱪᱤᱠᱤ ᱡᱩᱫᱤ ᱵᱚ ᱪᱮᱫᱚᱜᱼᱟ, ᱠᱷᱟᱱ 100 ᱥᱮᱨᱢᱟ ᱟᱨᱦᱚᱸ ᱢᱟᱲᱟᱝ ᱪᱮ ᱯᱟᱹᱪᱷᱞᱟᱹ ᱥᱮᱫ ᱨᱩᱣᱟᱹᱲ ᱦᱩᱭᱩᱜ ᱛᱟᱵᱚᱱᱟ᱾ ᱛᱚᱵᱮ ᱛᱮᱦᱮᱧ ᱡᱩᱢᱤᱫ ᱨᱟᱹᱯᱩᱫ ᱠᱟᱛᱮ ᱡᱩᱢᱤᱫ ᱡᱩᱫᱤ ᱵᱮᱱᱟᱣᱟ, ᱮᱱᱠᱷᱟᱱ 100 ᱥᱮᱨᱢᱟ ᱟᱨᱦᱚᱸ ᱯᱟᱹᱪᱷᱞᱟᱹ ᱥᱮᱫ ᱨᱩᱣᱟᱹᱲ ᱦᱩᱭᱩᱜ ᱛᱟᱢᱟ᱾ ᱡᱟᱦᱟᱱᱟᱜ ᱜᱮ ᱟᱸᱡᱚᱢ ᱟᱠᱟᱫ ᱜᱮᱭᱟ ᱯᱮ, ᱟᱸᱡᱚᱢᱮᱫ ᱜᱮᱭᱟ ᱯᱮ, ᱚᱞᱪᱤᱠᱤ ᱤᱫᱤ ᱠᱟᱛᱮ ᱱᱚᱝᱠᱟᱱ ᱠᱟᱛᱷᱟ ᱦᱚᱸ ᱢᱮᱱ ᱟᱠᱟᱫᱼᱟ᱾ ᱚᱞᱪᱤᱠᱤ ᱡᱩᱫᱤ ᱟᱢᱮᱢ ᱟᱯᱱᱟᱨᱟ, ᱚᱱᱟ ᱛᱮᱜᱮ ᱡᱩᱫᱤ ᱵᱚ ᱚᱞᱚᱜᱼᱟ, ᱚᱞᱪᱤᱠᱤ ᱵᱟᱹᱭᱨᱤ ᱵᱤᱨᱳᱫᱷᱤ ᱡᱟᱦᱟᱸ ᱞᱮᱠᱟ ᱠᱚ ᱢᱮᱱᱮᱜᱼᱟ, ᱱᱚᱣᱟ ᱚᱞ ᱫᱚ ᱵᱟᱝ ᱯᱩᱥᱴᱟᱹᱜ ᱠᱟᱱᱟ, ᱵᱟᱝ ᱵᱩᱡᱷᱟᱹᱜ ᱠᱟᱱᱟ, ᱟᱢᱟᱜ ᱯᱩᱥᱴᱟᱹᱣ ᱩᱭᱦᱟᱹᱨ ᱜᱮ ᱛᱟᱵᱚ ᱵᱟᱹᱱᱩᱜᱼᱟ, ᱪᱮ ᱵᱩᱡᱷᱟᱹᱣ ᱫᱟᱲᱮ ᱜᱮᱛᱟᱢ ᱵᱟᱹᱱᱩᱜᱼᱟ, ᱮᱱᱠᱷᱟᱱ ᱪᱮᱫᱟᱜ ᱯᱩᱥᱴᱟᱹᱣ ᱟᱢ ᱫᱚᱢ ᱵᱩᱡᱷᱟᱹᱣ ᱠᱮᱭᱟ? ᱵᱩᱡᱷᱟᱹᱣ ᱛᱟᱦᱮᱱ ᱠᱷᱟᱱ ᱡᱚᱛᱚᱣᱟᱜ ᱜᱟᱱᱚᱜ ᱜᱮᱭᱟ᱾ ᱪᱮᱫᱟᱜ ᱥᱮ ᱤᱧ ᱵᱩᱡᱷᱟᱹᱣ ᱫᱟᱲᱮᱭᱟᱜ ᱠᱟᱱ ᱜᱮᱭᱟ, ᱚᱞᱪᱤᱠᱤ 100% ᱯᱩᱨᱟᱹ ᱴᱷᱟᱹᱣᱠᱟᱹ ᱜᱮᱭᱟ᱾ ᱡᱩᱫᱤ ᱱᱚᱝᱠᱟ ᱵᱚ ᱢᱮᱱᱟ, ᱚᱞ ᱪᱤᱠᱤᱢ ᱪᱮᱫᱚᱜ ᱠᱷᱟᱱ 100 ᱥᱮᱨᱢᱟ ᱨᱩᱣᱟᱹᱲ ᱦᱩᱭᱩᱜ ᱛᱟᱢᱟ, ᱮᱱᱠᱷᱟᱱ ᱟᱵᱚᱣᱟᱜ ᱡᱩᱢᱤᱫ ᱛᱟᱦᱮᱱ ᱛᱩᱞᱩᱡ, ᱡᱩᱢᱤᱫ ᱟᱨᱦᱚᱸ ᱮᱴᱟᱜ ᱨᱮ, ᱮᱴᱟᱜ ᱥᱮᱫ ᱛᱮᱢ ᱵᱮᱱᱟᱣᱟ, ᱮᱴᱟᱜ ᱰᱟᱦᱟᱨ ᱛᱮᱢ ᱵᱮᱱᱟᱣᱟ, ᱮᱱᱠᱷᱟᱱ ᱡᱩᱢᱤᱫ ᱨᱟᱹᱯᱩᱫ ᱠᱟᱛᱮ ᱡᱩᱢᱤᱫ ᱵᱮᱱᱟᱣ ᱫᱚ ᱟᱨᱦᱚᱸ 100 ᱥᱮᱨᱢᱟ ᱥᱮᱫ ᱨᱩᱣᱟᱹᱲ ᱦᱚᱸ ᱯᱟᱲᱟᱜᱼᱟ᱾ ᱡᱩᱫᱤ ᱟᱵᱚ ᱵᱟᱭ ᱨᱩᱣᱟᱹᱲ ᱥᱟᱱᱟᱭᱮᱫ ᱵᱚᱱᱟ, ᱫᱮ ᱡᱚᱛᱚ ᱴᱷᱟᱶ ᱨᱮ ᱚᱞ ᱪᱤᱠᱤ ᱛᱮᱵᱚ ᱚᱞ ᱢᱟ᱾ ᱡᱟᱦᱟᱸ ᱛᱤᱱᱟᱹᱜ ᱥᱮᱨᱮᱧ ᱵᱮᱱᱟᱜ ᱠᱟᱱᱟ, ᱤᱭᱩᱴᱩᱵᱽ ᱨᱮᱵᱚ ᱧᱮᱞᱮᱜᱼᱟ, ᱡᱟᱦᱟᱸ ᱛᱤᱱᱟᱹᱜ ᱜᱮ ᱤᱧᱟᱹᱜ ᱠᱟᱛᱷᱟ ᱯᱮ ᱟᱸᱡᱚᱢᱮᱫ ᱛᱟᱵᱚᱱᱟ, ᱡᱚᱛᱚ ᱴᱷᱟᱶ ᱨᱮᱜᱮ ᱱᱟᱥᱮᱱᱟᱜ ᱚᱞ ᱪᱤᱠᱤ ᱫᱚ ᱢᱮᱥᱟᱭ ᱛᱟᱵᱚᱱ ᱯᱮ᱾ ᱥᱮᱨᱮᱧ ᱨᱮᱱᱟᱜ ᱧᱩᱛᱩᱢ, ᱡᱟᱦᱟᱱᱟᱜ ᱜᱮᱵᱚ ᱧᱩᱛᱩᱢᱟᱜ ᱠᱟᱱ, ᱡᱟᱦᱟᱱᱟᱜ ᱜᱮᱵᱚ ᱪᱷᱟᱹᱴᱭᱟᱹᱨᱮᱫ ᱥᱮᱨᱮᱧ ᱨᱮᱱᱟᱜ ᱧᱩᱛᱩᱢ, ᱟᱨ ᱵᱟᱠᱷᱟᱱ ᱡᱟᱦᱟᱱᱟᱜ ᱜᱮᱵᱚ ᱪᱤᱠᱟᱹᱭᱮᱫ, ᱡᱟᱦᱟᱸ ᱨᱮ ᱚᱞ ᱠᱟᱛᱮ ᱡᱟᱦᱟᱱᱟᱜ ᱜᱮᱵᱚ ᱥᱚᱫᱚᱨ ᱥᱟᱢᱟᱝᱮᱫ, ᱛᱚᱵᱮ ᱟᱵᱚᱣᱟᱜ ᱚᱞ ᱪᱤᱠᱤ ᱱᱟᱥᱮᱱᱟᱜ ᱫᱚ ᱞᱟᱴᱷᱟ ᱛᱟᱨᱟ ᱧᱚᱜ ᱠᱟᱜ ᱢᱟ᱾ ᱱᱚᱣᱟ ᱜᱮ ᱱᱮᱦᱚᱨ ᱛᱟᱦᱮᱱᱟ᱾ ᱢᱟ ᱱᱟᱦᱟᱜ ᱟᱹᱰᱤ ᱞᱚᱜᱚᱱ, ᱟᱹᱰᱤ ᱩᱥᱟᱹᱨᱟ ᱟᱵᱚᱣᱟᱜ ᱚᱞ ᱪᱤᱠᱤ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱨ ᱟᱵᱚᱣᱟᱜ ᱡᱩᱢᱤᱫ ᱨᱟᱹᱯᱩᱫ ᱠᱟᱛᱮ ᱡᱩᱢᱤᱫ ᱵᱮᱱᱟᱣ ᱟᱞᱚᱵᱚᱱ ᱨᱤᱠᱟᱹᱭ ᱢᱟ᱾ ᱢᱟ ᱱᱟᱦᱟᱜ ᱟᱹᱰᱤ ᱞᱚᱜᱚᱱ ᱵᱚ ᱡᱩᱢᱤᱫᱚᱜᱼᱟ ᱢᱮᱱᱛᱮ ᱤᱧᱟᱹᱜ ᱚᱱᱛᱚᱨᱮ ᱢᱮᱱᱮᱫᱼᱟ᱾ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩᱧ ᱢᱮᱱᱮᱫᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱤᱧᱟᱹᱜ ᱠᱟᱛᱷᱟ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚᱵᱮ ᱤᱧᱟᱹᱜ ᱢᱚᱱᱮᱨᱮ ᱱᱚᱣᱟ ᱜᱮ ᱢᱮᱱᱟᱜᱼᱟ, ᱛᱮᱦᱮᱧ ᱡᱟᱦᱟᱸᱭ ᱤᱫᱤ ᱠᱟᱛᱮ ᱵᱟᱹᱲᱤᱡ ᱵᱤᱨᱳᱫᱷ ᱠᱟᱛᱷᱟᱧ ᱨᱚᱲ ᱠᱟᱜ ᱨᱮᱦᱚᱸ, ᱤᱧ ᱠᱟᱹᱭ ᱜᱚᱫ ᱨᱮᱦᱚᱸ, ᱛᱚᱵᱮ ᱟᱡᱟᱜ ᱡᱟᱸᱜᱟ ᱡᱚᱴᱮᱫ ᱠᱟᱛᱮ ᱪᱮ ᱟᱯᱮ ᱠᱚᱣᱟᱜ ᱡᱟᱸᱜᱟ ᱡᱚᱴᱮᱫ ᱠᱟᱛᱮ ᱤᱠᱟᱹ ᱦᱚᱸᱧ ᱠᱷᱚᱡᱽ ᱫᱟᱲᱮᱭᱟᱜᱼᱟ ᱢᱮᱱᱛᱮ ᱤᱧᱟᱹᱜ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱥᱮᱫ ᱠᱷᱚᱱ ᱪᱮ ᱵᱷᱟᱜᱽᱢᱟᱛ ᱢᱩᱨᱢᱩ ᱱᱚᱣᱟ ᱜᱮ ᱯᱩᱥᱴᱟᱹᱣ ᱟᱯᱮ ᱠᱟᱱ ᱛᱟᱵᱚᱱᱟ᱾ ᱛᱚᱵᱮ ᱨᱟᱹᱜᱤ ᱨᱟᱹᱯᱟᱹᱜᱤ ᱛᱟᱦᱮᱸ ᱠᱟᱛᱮ ᱫᱚ ᱛᱤᱥ ᱦᱚᱸ ᱵᱟᱭ ᱥᱚᱢᱟᱫᱷᱟᱱᱚᱜᱼᱟ᱾ ᱨᱟᱹᱜᱤ ᱨᱟᱹᱯᱟᱹᱜᱤ ᱠᱟᱛᱷᱟ ᱜᱮ ᱟᱠᱷᱲᱟ ᱛᱟᱞᱟᱨᱮ, ᱫᱷᱚᱨᱚᱢ ᱟᱠᱷᱲᱟ ᱛᱟᱞᱟᱨᱮ ᱫᱚᱲᱚᱢ ᱞᱮᱠᱷᱟᱱ, ᱡᱩᱫᱤ ᱥᱟᱸᱜᱮ ᱦᱚᱲ ᱛᱮᱵᱚ ᱥᱟᱞᱟ ᱞᱮᱠᱷᱟᱱ, ᱵᱩᱜᱤᱭᱟᱜ ᱜᱮ ᱥᱟᱵ ᱨᱟᱠᱟᱵᱚᱜᱼᱟ᱾ ᱡᱟᱦᱟᱸ ᱫᱚ ᱤᱧᱟᱹᱜ ᱚᱱᱛᱚᱨ ᱢᱚᱱᱮ ᱨᱮ ᱵᱟᱹᱲᱤᱡ ᱨᱟᱹᱜᱤ ᱦᱤᱸᱥᱟᱹ ᱥᱩᱭᱟᱹ ᱛᱟᱦᱮᱱ ᱨᱮᱦᱚᱸ, ᱵᱩᱜᱤᱭᱟᱜ ᱜᱮ ᱟᱯᱮ ᱠᱚ ᱛᱟᱞᱟᱛᱤᱧ ᱥᱚᱫᱚᱨ ᱥᱟᱢᱟᱝ ᱛᱟᱵᱚᱱᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ, ᱱᱤᱛᱚᱜᱟᱜ ᱵᱷᱤᱰᱤᱭᱳ ᱱᱚᱰᱮ ᱜᱮ ᱠᱮᱪᱮᱫ ᱟᱹᱜᱩᱭᱮᱫ ᱛᱟᱵᱚᱱᱟ᱾ ᱟᱨᱦᱚᱸ ᱚᱠᱛᱚ ᱠᱚ ᱧᱟᱢᱚᱜ ᱠᱷᱟᱱ ᱟᱯᱮ ᱠᱚ ᱛᱟᱞᱟᱛᱮ ᱤᱧᱟᱹᱜ ᱚᱱᱛᱚᱨ ᱩᱡᱟᱹᱲ ᱟᱛᱮ, ᱤᱧᱟᱹᱜ ᱚᱱᱛᱚᱨ ᱢᱚᱱᱮ ᱨᱮᱱᱟᱜ ᱩᱠᱩ ᱠᱟᱛᱷᱟ ᱡᱚᱛᱚᱧ ᱯᱚᱴᱮᱞᱟ ᱯᱚᱴᱮ ᱛᱟᱵᱚᱱᱟ᱾ ᱟᱨ ᱡᱩᱫᱤ ᱵᱟᱹᱭᱨᱤ ᱞᱮᱠᱟ ᱯᱮ ᱢᱚᱱᱮᱭᱤᱧ ᱠᱟᱱᱟ, ᱮᱱᱛᱮ ᱨᱮᱦᱚᱸ ᱵᱟᱹᱭᱨᱤ ᱦᱤᱥᱟᱹᱵ ᱛᱮ ᱤᱧᱟᱹᱜ ᱡᱚᱦᱟᱨ ᱟᱛᱟᱝ ᱠᱟᱜ ᱛᱟᱵᱚᱱ ᱯᱮ᱾ ᱟᱨ ᱡᱩᱫᱤ ᱡᱟᱦᱟᱸᱭ ᱠᱚ ᱱᱟᱯᱟᱭ ᱯᱮ ᱢᱚᱱᱮ ᱠᱮᱫ ᱛᱟᱵᱚᱱᱟ, ᱮᱱᱠᱷᱟᱱ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ᱾ ᱡᱟᱦᱟᱸᱭ ᱠᱚᱣᱟᱜ ᱚᱱᱛᱚᱨ ᱢᱚᱱᱮ ᱨᱮ ᱵᱟᱹᱲᱤᱡ ᱩᱭᱦᱟᱹᱨ ᱢᱮᱱᱟᱜᱼᱟ, ᱡᱮᱢᱚᱱ ᱚᱱᱟ ᱵᱟᱹᱲᱤᱡ ᱩᱭᱦᱟᱹᱨ ᱡᱮᱢᱚᱱ ᱣᱟᱥᱚᱜ ᱢᱟ, ᱥᱟᱯᱷᱟᱜ ᱢᱟ, ᱟᱨ ᱟᱵᱚ ᱠᱚ ᱛᱟᱞᱟᱨᱮ ᱡᱩᱢᱤᱫ ᱨᱮᱱᱟᱜ ᱚᱱᱛᱚᱨ ᱢᱚᱱᱮ ᱨᱮ ᱩᱭᱦᱟᱹᱨ ᱥᱮᱛᱮᱧ ᱟᱠᱚ ᱢᱟ᱾ ᱱᱚᱣᱟ ᱜᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ᱾ ᱢᱟ ᱥᱟᱱᱟᱢ ᱠᱚ ᱡᱚᱦᱟᱨ᱾